ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱚᱱᱤᱞ ᱢᱟᱱᱰᱤᱭᱟ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱚᱱᱤᱞ ᱢᱟᱱᱰᱤ᱾ ᱛᱚᱸᱜᱮ ᱪᱟᱸᱫᱚᱢ ᱮᱢᱟᱞᱮᱭᱟ ᱦᱩᱭ ᱞᱮᱠᱟᱱ ᱡᱤᱣᱤ, ᱟᱢᱜᱮ ᱪᱟᱸᱫᱚᱢ ᱮᱢᱟᱞᱮᱭᱟ ᱥᱟᱨᱱᱟ ᱦᱚᱲᱢᱚ᱾ ᱟᱢᱜᱮ ᱪᱟᱸᱫᱚᱢ ᱮᱢᱟᱞᱮᱭᱟ ᱥᱟᱨᱱᱟ ᱦᱚᱲᱢᱚ᱾ ᱟᱢᱜᱮ ᱪᱟᱸᱫᱚᱢ ᱮᱢᱟᱞᱮᱭᱟ ᱦᱩᱭ ᱞᱮᱠᱟᱱ ᱡᱤᱣᱤ, ᱟᱢᱜᱮ ᱟᱢᱜᱮ ᱪᱟᱸᱫᱚᱢ ᱦᱮᱢᱟᱞᱤᱭᱟ ᱥᱟᱨᱱᱟ ᱦᱚᱲᱢᱚ᱾ ᱚᱱᱤᱞ ᱢᱟᱱᱰᱤᱭᱟ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱚᱱᱤᱞ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱠᱚᱨᱳᱱᱟ ᱨᱮᱭᱟᱜ ᱱᱟᱣᱟ ᱰᱷᱮᱣ ᱡᱟᱸᱜᱮ ᱫᱟᱨᱟᱢ ᱨᱮ ᱯᱚᱱᱚᱛ ᱥᱚᱨᱠᱟᱨ ᱫᱚ ᱟᱨᱦᱚᱸ ᱦᱤᱸᱥᱠᱤᱭᱟᱹ ᱞᱮᱠᱟᱛᱮ ᱞᱚᱠᱰᱟᱣᱩᱱ ᱦᱚᱨᱛᱮᱭ ᱛᱟᱲᱟᱢ ᱫᱟᱲᱮᱭᱟᱜᱼᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤᱭ ᱢᱮᱱ ᱟᱠᱟᱫᱟ᱾ ᱜᱟᱝᱜᱟᱥᱟᱜᱚᱨ ᱥᱟᱸᱜᱷᱟᱨ ᱨᱮᱭᱟᱜ ᱫᱚᱥᱟᱨ ᱢᱟᱦᱟ ᱨᱮ ᱛᱮᱦᱮᱧ ᱛᱤᱠᱤᱱ ᱫᱟᱹᱠᱷᱤᱱ 24 ᱯᱚᱨᱜᱚᱱᱟ ᱨᱮᱭᱟᱜ ᱟᱹᱢᱟᱹᱞᱤᱭᱟᱹ ᱛᱟᱱᱟᱪ ᱛᱚᱱᱟᱪ ᱫᱩᱯᱲᱩᱵ ᱨᱮ ᱩᱱᱤ ᱫᱚ ᱠᱚᱨᱳᱱᱟ ᱩᱱᱩᱪᱟᱹᱲ ᱵᱟᱹᱲᱛᱤᱜ ᱠᱟᱱ ᱨᱮ ᱪᱤᱱᱛᱟᱹᱭ ᱥᱚᱫᱚᱨ ᱟᱠᱟᱫᱟ᱾ 3 ᱡᱟᱱᱩᱣᱟᱨᱤ ᱠᱷᱚᱱ ᱠᱳᱞᱠᱟᱛᱟ ᱨᱮ ᱠᱚᱱᱴᱮᱱᱢᱮᱱᱴ ᱡᱳᱱ ᱪᱷᱟᱹᱴᱭᱟᱹᱨ ᱫᱟᱲᱮᱭᱟᱜᱼᱟ ᱢᱮᱱᱛᱮ ᱢᱩᱠᱷᱭᱟᱹ ᱢᱚᱱᱛᱨᱤᱭ ᱢᱮᱱ ᱟᱠᱟᱫᱟ᱾ ᱞᱟᱹᱠᱛᱤ ᱨᱮ ᱥᱠᱩᱞ ᱠᱚᱞᱮᱡᱽ ᱟᱨᱦᱚᱸ ᱵᱚᱱᱫᱚ ᱠᱟᱜ ᱦᱩᱭᱩᱜᱼᱟ᱾ ᱜᱟᱝᱜᱟᱥᱟᱜᱚᱨ ᱟᱨ ᱫᱩᱣᱟᱨᱮ ᱥᱚᱨᱠᱟᱨ ᱠᱮᱢᱯ ᱨᱮ ᱠᱳᱵᱷᱤᱰ ᱱᱮᱭᱟᱢ ᱠᱟᱹᱱᱩᱱ ᱠᱚᱰᱨᱟ ᱵᱷᱟᱵᱽᱛᱮ ᱢᱟᱱᱟᱣ ᱨᱮᱭᱟᱜ ᱠᱟᱛᱷᱟᱭ ᱢᱮᱱ ᱛᱚᱨᱟᱣ ᱟᱠᱟᱫᱟ᱾ ᱠᱚᱨᱳᱱᱟ ᱩᱱᱩᱪᱟᱹᱲ ᱟᱨᱦᱚᱸ ᱵᱟᱹᱲᱛᱤᱜ ᱠᱟᱱ ᱨᱮ ᱫᱟᱨᱟᱠᱟᱱ ᱱᱟᱜᱟᱨ ᱢᱟᱱᱰᱮᱨ ᱵᱟᱪᱷᱱᱟᱣ ᱵᱟᱵᱚᱛ ᱨᱮ ᱯᱚᱱᱚᱛ ᱥᱚᱨᱠᱟᱨ ᱫᱚ ᱫᱚᱦᱲᱟ ᱛᱮ ᱟᱹᱦᱤᱵᱷᱟᱹᱵᱤ ᱞᱮᱠ ᱠᱟᱱ ᱛᱟᱭᱟ ᱢᱮᱱᱛᱮ ᱵᱤᱡᱮᱯᱤ ᱨᱮᱱ ᱯᱚᱱᱚᱛ ᱥᱟᱵᱷᱟ ᱢᱩᱠᱷᱤᱭᱟᱹ ᱢᱟᱱᱚᱛᱟᱱ ᱥᱩᱠᱟᱱᱛᱚ ᱢᱚᱡᱩᱢᱫᱟᱨᱮ ᱢᱚᱱᱮᱭᱮᱫ ᱠᱟᱱᱟ᱾ ᱛᱮᱦᱮᱧ ᱠᱳᱞᱠᱟᱛᱟ ᱨᱮ ᱠᱷᱚᱵᱚᱨᱤᱭᱟᱹ ᱠᱚᱭ ᱢᱮᱛᱟᱫ ᱠᱚᱣᱟ ᱡᱮ ᱱᱩᱱᱫᱤᱱ ᱛᱟᱭᱚᱢ ᱟᱪᱠᱟ ᱜᱮ ᱱᱟᱜᱟᱨ ᱢᱟᱱᱰᱮᱨ ᱵᱷᱳᱴ ᱱᱤᱭᱮᱛᱮ ᱯᱚᱱᱚᱛ ᱥᱚᱨᱠᱟᱨ ᱪᱮᱫᱟᱜ ᱮ ᱩᱴᱩᱪᱩᱴᱩᱜ ᱠᱟᱱᱟ, ᱚᱱᱟ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱯᱚᱪᱷᱤᱢ ᱵᱟᱝᱞᱟ ᱨᱮ ᱚᱢᱤᱠᱨᱚᱱ ᱩᱱᱩᱪᱟᱹᱲ ᱠᱚᱣᱟᱜ ᱞᱮᱠᱷᱟ ᱵᱟᱲᱦᱟᱜ ᱠᱟᱱ ᱨᱮ ᱯᱨᱚᱫᱮᱥ ᱠᱚᱝᱜᱨᱮᱥ ᱥᱟᱵᱷᱟ ᱢᱩᱠᱷᱤᱭᱟᱹ ᱢᱟᱱᱚᱛᱟᱱ ᱚᱫᱷᱤᱨ ᱨᱚᱧᱡᱚᱱ ᱪᱳᱣᱫᱷᱩᱨᱤ ᱦᱚᱸ ᱪᱤᱱᱛᱟᱹᱭ ᱡᱟᱹᱦᱤᱨ ᱟᱠᱟᱫᱟ᱾ ᱩᱱᱤ ᱫᱚᱭ ᱢᱮᱱ ᱟᱠᱟᱫᱟ, ᱠᱮᱱᱫᱨᱚ ᱟᱨ ᱯᱚᱱᱚᱛ ᱥᱚᱨᱠᱟᱨ ᱫᱚ ᱢᱤᱫ ᱡᱚᱢᱚᱠ ᱛᱮ ᱱᱚᱣᱟ ᱡᱟᱸᱜᱮ ᱫᱟᱨᱟᱢ ᱞᱮᱠ ᱠᱟᱱ ᱛᱟᱹᱠᱤᱱᱟ᱾ ᱩᱛᱛᱚᱨ 24 ᱯᱚᱨᱜᱚᱱᱟ ᱨᱮᱭᱟᱜ ᱨᱟᱭᱜᱚᱸᱡᱽ ᱨᱮ ᱢᱮᱱᱟᱜ ᱢᱤᱫᱴᱮᱱ ᱵᱮᱥᱚᱨᱠᱟᱨᱤ ᱤᱝᱨᱮᱡᱤ ᱥᱠᱩᱞ ᱨᱮᱱ ᱟᱨᱮᱭᱟᱜ ᱠᱞᱟᱥ ᱨᱮᱱ ᱯᱮᱭᱟ ᱯᱟᱹᱴᱷᱩᱣᱟᱹ ᱠᱳᱵᱷᱤᱰ ᱯᱚᱡᱤᱴᱤᱵᱷ ᱟᱠᱟᱱ ᱨᱮ ᱚᱱᱟ ᱥᱠᱩᱞ ᱠᱚ ᱵᱚᱱᱫᱚ ᱟᱠᱟᱫᱟ᱾ ᱥᱚᱨᱠᱟᱨᱤ ᱱᱳᱴᱤᱥ ᱞᱮᱠᱟᱛᱮ ᱪᱟᱞᱟᱣᱮᱱ 16 ᱱᱚᱵᱷᱮᱢᱵᱚᱨ ᱚᱱᱟ ᱥᱠᱩᱞ ᱨᱮ ᱠᱞᱟᱥ ᱮᱦᱚᱵ ᱞᱮᱱ ᱛᱟᱦᱮᱱᱟ᱾ ᱫᱤᱥᱚᱢ ᱨᱮ ᱚᱢᱤᱠᱨᱚᱱ ᱩᱱᱩᱪᱟᱹᱲ ᱨᱮᱭᱟᱜ ᱞᱮᱠᱷᱟ ᱵᱟᱲᱦᱟᱣ ᱟᱠᱟᱱ ᱨᱮ 781 ᱦᱩᱭ ᱟᱠᱟᱱᱟ᱾ ᱫᱤᱞᱞᱤ ᱨᱮ ᱥᱟᱱᱟᱢ ᱠᱷᱚᱱ ᱵᱟᱹᱲᱛᱤ 238 ᱟᱨ ᱢᱚᱦᱟᱨᱟᱥᱴᱨᱚ ᱨᱮ 167 ᱡᱚᱱᱟᱣᱟᱜ ᱚᱢᱤᱠᱨᱚᱱ ᱛᱮ ᱡᱟᱹᱵᱩᱱ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱫᱤᱥᱚᱢ ᱨᱮ ᱠᱚᱨᱳᱱᱟ ᱩᱱᱩᱪᱟᱹᱲ ᱯᱟᱨᱚᱢᱮᱱ 24 ᱴᱟᱲᱟᱝ ᱨᱮ ᱥᱟᱭᱠᱟᱲᱟ 44 ᱥᱟᱭᱦᱤᱸᱥ ᱠᱷᱚᱱ ᱵᱟᱲᱦᱟᱣ ᱠᱟᱛᱮ 9195 ᱨᱮ ᱥᱮᱴᱮᱨ ᱟᱠᱟᱱᱟ᱾ ᱛᱟᱞᱟᱱ ᱦᱚᱲᱢᱚ ᱥᱟᱶᱟᱨᱟᱜ ᱛᱮᱦᱮᱧᱟᱜ ᱥᱮᱛᱟᱜ ᱥᱚᱫᱚᱨ ᱟᱠᱟᱱ ᱨᱤᱯᱳᱨᱴ ᱞᱮᱠᱟᱛᱮ, 24 ᱴᱟᱲᱟᱝ ᱨᱮ ᱠᱚᱢ ᱠᱟᱛᱮ 7347 ᱡᱚᱱᱟ ᱠᱚ ᱪᱮᱴᱷᱟᱣ ᱟᱠᱟᱱᱟ, ᱜᱚᱡ ᱟᱠᱟᱱᱟ ᱠᱚ 302 ᱡᱚᱱᱟ᱾ ᱫᱤᱥᱚᱢ ᱨᱮ ᱠᱳᱵᱷᱤᱰ ᱴᱤᱠᱟᱹ ᱮᱢᱚᱜ ᱠᱟᱹᱢᱤ ᱦᱚᱨᱟ 143 ᱠᱟᱨᱳᱲ ᱯᱟᱨᱚᱢ ᱟᱠᱟᱱᱟ᱾ ᱱᱤᱛ ᱦᱟᱹᱵᱤᱡ ᱛᱮ 143 ᱠᱟᱨᱳᱲ 28 ᱞᱟᱠᱷ ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱠᱚ ᱮᱢ ᱟᱠᱟᱣᱟᱫ ᱠᱚᱣᱟ᱾ ᱠᱳᱵᱷᱤᱰ-19 ᱩᱱᱩᱪᱟᱹᱲ ᱵᱟᱲᱦᱟᱜ ᱠᱟᱱ ᱨᱮ ᱡᱟᱹᱛᱤᱭᱟᱹ ᱨᱟᱡᱽᱱᱟᱜᱽᱨᱟᱦᱟ ᱮᱞᱟᱠᱟ ᱫᱤᱞᱞᱤ ᱨᱮ school, college, cinema hall, spa, gym, multiplex, banquet hall, ᱚᱰᱤᱴᱳᱨᱤᱭᱟᱢ, ᱥᱯᱳᱨᱴᱥ ᱠᱚᱢᱯᱞᱮᱠᱥ ᱠᱚ ᱵᱚᱱᱫᱚ ᱟᱠᱟᱫᱟ᱾ ᱠᱳᱵᱷᱤᱰ ᱥᱚᱱᱛᱚᱨ ᱞᱮᱠᱟᱛᱮ ᱥᱟᱥᱟᱝ ᱥᱟᱝᱠᱮᱛ ᱡᱟᱹᱨᱤ ᱟᱠᱟᱱᱟ᱾ ᱫᱤᱞᱞᱤ ᱫᱚᱨᱞᱳᱭ ᱡᱟᱸᱜᱮ ᱫᱟᱨᱟᱢ ᱨᱮ ᱟᱹᱢᱟᱹᱞᱤᱭᱟᱹ ᱦᱩᱠᱩᱢ ᱞᱮᱠᱟᱛᱮ ᱫᱤᱞᱞᱤ ᱢᱮᱴᱨᱳ ᱟᱨ ᱵᱟᱥ ᱜᱟᱹᱰᱤ ᱠᱚᱨᱮ ᱥᱟᱭᱠᱟᱲᱟ 50 ᱦᱤᱸᱥ ᱡᱟᱹᱛᱨᱤ ᱠᱚ ᱟᱱᱛᱮ ᱥᱮᱱᱚᱜ ᱦᱤᱡᱩᱜᱼᱟ᱾ ᱨᱟᱡᱽᱟᱹᱨᱤ ᱫᱷᱚᱨᱚᱢ ᱴᱷᱟᱹᱭ ᱟᱨ ᱯᱚᱨᱚᱵᱽ ᱨᱮ ᱥᱟᱱᱟᱢ ᱞᱮᱠᱟᱱᱟᱜ ᱡᱟᱨᱣᱟᱜ ᱠᱚ ᱵᱚᱱᱫᱚ ᱩᱛᱟᱹᱨ ᱟᱠᱟᱫᱟ᱾ ᱵᱟᱝᱞᱟᱫᱮᱥ ᱨᱮᱭᱟᱜ ᱰᱷᱟᱠᱟ ᱨᱮ ᱦᱚᱞᱟ ᱠᱷᱚᱱ 60 ᱥᱮᱨᱢᱟ ᱪᱮᱛᱟᱱ ᱨᱮᱱ ᱦᱚᱲ ᱠᱚ, ᱡᱟᱦᱟᱸᱭ ᱠᱚᱫᱚ ᱵᱟᱵᱟᱨ ᱰᱳᱡᱽ ᱴᱤᱠᱟᱹ ᱠᱚ ᱧᱟᱢ ᱟᱠᱟᱫᱟ, ᱩᱱᱠᱩ ᱵᱩᱥᱴᱟᱨ ᱰᱳᱡᱽ ᱮᱢᱟᱣᱟᱠᱚ ᱨᱮᱭᱟᱜ ᱠᱟᱹᱢᱤ ᱮᱦᱚᱵ ᱟᱠᱟᱱᱟ᱾ 10 ᱢᱟᱦᱟ ᱢᱟᱲᱟᱝ ᱨᱮᱜᱮ ᱥᱩᱨᱚᱠᱠᱷᱟ ᱮᱯ ᱨᱮ ᱱᱚᱣᱟ ᱞᱟᱹᱜᱤᱫ ᱧᱩᱛᱩᱢ ᱱᱟᱹᱛᱷᱤ ᱨᱮᱭᱟᱜ ᱠᱟᱹᱢᱤ ᱮᱦᱚᱵ ᱟᱠᱟᱱᱟ᱾ ᱜᱳᱣᱟ ᱨᱮᱭᱟᱜ ᱯᱷᱚᱛᱚᱨᱫᱟ ᱨᱮ ᱛᱮᱦᱮᱧ ISL football ᱨᱮ ATK Mohun ᱵᱟᱜᱟᱱ ᱫᱚ FC Goa ᱥᱟᱶ ᱮ ᱥᱟᱢᱟᱝ ᱫᱟᱯᱨᱟᱢᱟ᱾ ᱠᱷᱮᱞ ᱫᱚ ᱥᱤᱸᱜᱟᱹᱲ 7:30 ᱵᱟᱡᱮ ᱮᱦᱚᱵᱚᱜᱼᱟ᱾ ATK Mohun ᱵᱟᱜᱟᱱ ᱫᱚ ᱮᱭᱟᱭ ᱢᱮᱪ ᱨᱮ 11 ᱯᱚᱭᱮᱱᱴ ᱧᱟᱢ ᱠᱟᱛᱮ ᱞᱤᱜᱽ ᱞᱤᱥᱴ ᱨᱮᱭᱟᱜ ᱢᱚᱬᱮᱭᱟᱜ ᱴᱷᱟᱹᱭ ᱨᱮ ᱢᱮᱱᱟᱭᱟ᱾ ᱥᱚᱢᱟᱥᱚᱢ ᱢᱮᱪ ᱨᱮ ᱤᱨᱟᱹᱞᱟᱜ ᱴᱷᱟᱹᱭ ᱨᱮ FC Goa ᱫᱚ 8 ᱯᱚᱭᱮᱱᱴ ᱨᱮ ᱢᱮᱱᱟᱭᱟ᱾ ᱵᱤᱨᱵᱷᱩᱢ ᱡᱤᱞᱟ ᱨᱮᱭᱟᱜ ᱱᱚᱞᱦᱟᱴᱤ ᱛᱷᱟᱱᱟ ᱛᱟᱹᱨᱤ ᱨᱮ ᱢᱮᱱᱟᱜ ᱥᱚᱦᱚᱨᱯᱩᱨ ᱟᱛᱳ ᱨᱮ ᱱᱚᱨᱛᱷ ᱥᱴᱟᱨ ᱠᱞᱟᱵᱽ ᱦᱚᱛᱮᱛᱮ ᱯᱟᱨᱚᱢᱮᱱ 26 ᱠᱷᱚᱱ 28 ᱰᱤᱥᱮᱢᱵᱚᱨ ᱯᱮ ᱢᱟᱦᱟ ᱨᱮᱭᱟᱜ ᱯᱷᱩᱴᱵᱚᱞ ᱠᱷᱮᱞᱚᱸᱰ ᱦᱮᱯᱨᱟᱣ ᱡᱟᱣ ᱥᱮᱨᱢᱟ ᱞᱮᱠᱟ ᱦᱩᱭ ᱯᱩᱨᱟᱹᱣ ᱮᱱᱟ᱾ ᱱᱚᱣᱟ ᱯᱮ ᱢᱟᱦᱟ ᱨᱮᱭᱟᱜ ᱯᱷᱩᱴᱵᱚᱞ ᱠᱷᱮᱞᱚᱸᱰ ᱦᱮᱯᱨᱟᱣ ᱨᱮ 32 ᱜᱚᱴᱮᱱ ᱫᱚᱞ ᱦᱤᱸᱥ ᱠᱚ ᱦᱟᱛᱟᱣ ᱞᱮᱫ ᱛᱟᱦᱮᱱᱟ᱾ ᱦᱚᱞᱟᱱᱟᱜ ᱯᱷᱟᱭᱱᱟᱞ ᱠᱷᱮᱞ ᱨᱮ ᱢᱳᱨᱰᱟᱸᱜᱟ ᱱᱟᱭᱤᱱ ᱥᱴᱟᱨ ᱠᱞᱟᱵᱽ ᱫᱚ ᱟᱢᱲᱟᱯᱟᱲᱟ ᱠᱞᱟᱵᱽ ᱡᱷᱟᱲᱠᱷᱚᱸᱰ 1-0 ᱜᱳᱞ ᱛᱮᱭ ᱦᱟᱨᱟᱣ ᱠᱮᱫᱮᱭᱟ᱾ ᱱᱚᱣᱟ ᱠᱷᱮᱞᱚᱸᱰ ᱦᱮᱯᱨᱟᱣ ᱨᱮ ᱢᱟᱨᱟᱝ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱯᱨᱮᱢᱪᱟᱸᱫᱽ ᱥᱚᱨᱮᱱ, ᱢᱟᱱᱚᱛᱟᱱ ᱦᱟᱨᱮᱨᱟᱢ ᱦᱮᱢᱵᱨᱚᱢ, ᱢᱟᱱᱚᱛᱟᱱ ᱨᱟᱢᱢᱳᱦᱚᱱ ᱢᱩᱨᱢᱩ, ᱢᱟᱱᱚᱛᱟᱱ ᱜᱟᱵᱨᱤᱭᱮᱞ ᱥᱚᱨᱮᱱ ᱮᱢᱟᱱ ᱠᱚ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱩᱱᱩᱨᱜᱟᱹᱞ ᱟᱲᱟᱝ᱾ ᱱᱚᱣᱟ ᱨᱮ ᱥᱟᱱᱛᱟᱞ ᱦᱩᱞᱜᱟᱹᱨᱤᱭᱟᱹ ᱯᱟᱹᱭᱠᱟᱹ ᱢᱩᱨᱢᱩ ᱵᱟᱵᱚᱫ ᱛᱮ ᱛᱷᱩᱛᱤ᱾ ᱞᱟᱹᱭ ᱮᱫᱟᱭ ᱟᱞᱞᱟᱫᱤ ᱢᱩᱨᱢᱩ᱾ ᱢᱮᱫᱽᱱᱤᱯᱩᱨ ᱨᱤᱱᱤᱡ ᱚᱡᱚᱭ ᱠᱩᱢᱟᱨ ᱢᱩᱠᱷᱳᱯᱟᱫᱽᱫᱷᱟᱭ ᱟᱨ ᱥᱩᱥᱤᱞ ᱫᱷᱟᱲᱟ ᱟᱹᱭᱩᱨ ᱛᱮ ᱡᱟᱛᱤᱭᱚ ᱵᱟᱦᱤᱱᱤ ᱟᱨ ᱵᱤᱫᱽᱫᱩᱛ ᱵᱟᱦᱤᱱᱤ ᱥᱚᱨᱠᱟᱨᱟᱜ ᱥᱟᱥᱚᱱ ᱟᱹᱨᱤ ᱠᱟᱹᱢᱤᱦᱚᱨᱟ ᱛᱷᱟᱠ ᱫᱟᱢᱟᱣ ᱠᱟᱛᱮ ᱟᱯᱱᱟᱨ ᱛᱮ ᱯᱷᱩᱨᱜᱟᱹᱞ ᱠᱚ ᱪᱷᱟᱹᱴᱭᱟᱹᱨ ᱠᱮᱫᱟ᱾ ᱮᱴᱟᱜ ᱮᱴᱟᱜ ᱡᱟᱭᱜᱟ ᱠᱚᱨᱮ ᱦᱚᱸ ᱱᱚᱝᱠᱟᱱ ᱜᱷᱚᱴᱚᱱᱟ ᱜᱷᱚᱴᱟᱣ ᱟᱠᱟ ᱜᱮ ᱛᱟᱦᱮᱸᱭᱮᱱᱟ᱾ ᱛᱚᱢᱞᱩᱠ, ᱢᱚᱦᱤᱥᱟᱫᱚᱞ, ᱯᱟᱸᱥᱠᱩᱲᱟ, ᱠᱟᱸᱛᱷᱤ, ᱠᱮᱥᱯᱩᱨ, ᱟᱨᱦᱚᱸ ᱠᱳᱞᱠᱟᱛᱟ, ᱵᱚᱨᱫᱷᱚᱢᱟᱱ, ᱵᱳᱞᱯᱩᱨ, ᱵᱟᱞᱩᱨᱜᱷᱟᱴ, ᱢᱤᱫ ᱠᱟᱛᱷᱟ ᱛᱮᱫᱚ ᱜᱚᱴᱟ ᱵᱟᱝᱞᱟ, ᱵᱷᱟᱨᱚᱛ ᱫᱤᱥᱚᱢ ᱨᱮᱜᱮ ᱵᱷᱟᱨᱚᱛ ᱪᱷᱟᱲᱚ ᱟᱱᱫᱳᱞᱚᱱ ᱨᱮᱭᱟᱜ ᱮᱞᱟᱝ ᱛᱮ ᱞᱚᱞᱚ ᱦᱚᱭ ᱯᱟᱥᱱᱟᱣ ᱮᱱᱟ᱾ ᱵᱟᱝᱞᱟ ᱨᱮᱭᱟᱜ ᱵᱟᱦᱨᱮ ᱵᱤᱦᱟᱨ, ᱯᱟᱴᱱᱟ, ᱵᱷᱟᱜᱚᱞᱯᱩᱨ, ᱢᱩᱝᱜᱮᱨ, ᱢᱚᱡᱚᱯᱷᱚᱨᱯᱩᱨ, ᱯᱩᱨᱩᱞᱤᱭᱟ, ᱵᱟᱱᱫᱳᱣᱟᱱ, ᱢᱟᱱᱵᱟᱡᱟᱨ, ᱩᱲᱤᱥᱥᱟ ᱨᱮᱭᱟᱜ ᱠᱳᱨᱟᱯᱩᱴ, ᱟᱥᱟᱢ ᱨᱮᱭᱟᱜ ᱜᱳᱣᱟᱞᱯᱟᱲᱟ, ᱡᱳᱨᱦᱟᱴ, ᱱᱚᱣᱜᱟ, ᱩᱛᱛᱚᱨ ᱯᱨᱚᱫᱮᱥ, ᱮᱞᱟᱦᱟᱵᱟᱫ, ᱵᱤᱞᱠᱤᱴ, ᱢᱤᱨᱟᱴ, ᱢᱚᱫᱽᱫᱷᱚ ᱯᱨᱚᱫᱮᱥ, ᱣᱟᱨᱫᱷᱟ ᱮᱢᱟᱱ ᱠᱚᱨᱮ ᱱᱚᱝᱠᱟ ᱜᱮ ᱦᱟᱞᱚᱛ᱾ ᱱᱮ ᱦᱚᱲ ᱠᱚ ᱥᱟᱶ ᱯᱩᱞᱤᱥ, ᱥᱮᱱᱟ ᱵᱟᱦᱤᱱᱤ ᱠᱚ ᱥᱟᱶ ᱜᱷᱟᱱᱮ ᱜᱷᱟᱱᱮ ᱞᱟᱹᱲᱦᱟᱹᱭ ᱦᱩᱭᱩᱜ ᱠᱟᱱ ᱛᱟᱦᱮᱸ ᱠᱟᱱ᱾ ᱥᱟᱫᱷᱤᱱ ᱪᱮᱛᱟ ᱟᱹᱫᱤᱵᱟᱹᱥᱤ ᱜᱟᱛᱟᱠ ᱦᱚᱲ ᱵᱤᱨ ᱵᱩᱨᱩ ᱫᱟᱨᱮ ᱱᱟᱹᱲᱤ ᱥᱟᱶ ᱡᱚᱯᱲᱟᱣ ᱠᱟᱛᱮ ᱛᱟᱦᱮᱱ ᱟᱹᱫᱤᱵᱟᱹᱥᱤ ᱟᱫᱚ ᱛᱷᱤᱨ ᱵᱟᱝ ᱠᱚ ᱛᱟᱦᱮᱸ ᱫᱟᱲᱮᱭᱟᱫᱟ᱾ ᱯᱩᱸᱰ ᱦᱟᱨᱛᱟ ᱤᱝᱨᱮᱡᱽ ᱥᱚᱨᱠᱟᱨ ᱫᱚ ᱛᱤᱥ ᱨᱮᱦᱚᱸ ᱵᱷᱟᱜᱮ ᱦᱚᱲ ᱢᱮᱱᱛᱮ ᱵᱟᱝ ᱠᱚ ᱵᱟᱛᱟᱣ ᱞᱮᱫ ᱠᱚ ᱛᱟᱦᱮᱸᱫ᱾ ᱱᱤᱨᱟᱹᱞᱟᱛᱮ ᱛᱟᱦᱮᱱ ᱟᱹᱫᱤᱵᱟᱹᱥᱤ ᱠᱚ ᱚᱛ ᱦᱟᱥᱟ ᱠᱷᱚᱱ ᱪᱷᱩᱰᱟᱹᱨ ᱠᱟᱛᱮ ᱫᱩᱠ ᱦᱟᱨᱠᱮᱛ ᱨᱮᱠᱚ ᱯᱟᱲᱟᱣ ᱞᱮᱱᱟ ᱱᱩᱭ ᱵᱤᱫᱮᱥᱤ ᱥᱚᱨᱠᱟᱨ ᱠᱷᱟᱹᱛᱤᱨ ᱜᱮ᱾ ᱚᱱᱟᱛᱮ ᱵᱤᱥᱮᱥ ᱠᱟᱛᱮ ᱥᱟᱱᱛᱟᱲ ᱦᱚᱲ ᱦᱚᱯᱚᱱ ᱮᱱᱦᱤᱞᱳᱜ ᱤᱝᱨᱮᱡᱽ ᱠᱚ ᱱᱚᱣᱟ ᱫᱤᱥᱚᱢ ᱠᱷᱚᱱ ᱡᱟᱭᱡᱩᱜᱽ ᱞᱟᱜᱟ ᱜᱤᱰᱤ ᱞᱟᱹᱜᱤᱫ ᱵᱷᱟᱨᱚᱛ ᱪᱷᱟᱲᱚ ᱞᱟᱲᱟᱣᱱᱟ ᱨᱮ ᱥᱚᱯᱚᱦᱚᱫ ᱠᱚ ᱮᱢ ᱠᱮᱫᱟ᱾ 1940 ᱥᱟᱞ ᱨᱮ ᱞᱚᱢᱵᱚᱫᱚᱨ ᱢᱩᱠᱷᱟᱨᱡᱤ ᱯᱟᱹᱠᱩᱲ ᱡᱮᱞᱟ ᱨᱮ ᱦᱮᱡ ᱞᱮᱱᱟᱭ ᱥᱟᱱᱛᱟᱲ ᱠᱚ ᱛᱟᱞᱟᱨᱮ ᱯᱷᱚᱨᱣᱟᱨᱰ ᱵᱞᱚᱠ ᱨᱮᱱᱟᱜ ᱠᱟᱹᱢᱤᱦᱚᱨᱟ ᱯᱨᱚᱪᱟᱨ ᱞᱟᱹᱜᱤᱫ᱾ ᱥᱚᱸᱜᱮ ᱛᱚᱨᱟ ᱞᱮᱫᱮᱭᱟᱭ ᱟᱭᱤᱡ ᱚᱲᱟᱜ ᱜᱚᱢᱠᱮ ᱩᱥᱟᱨᱟᱱᱤ ᱢᱩᱠᱷᱟᱨᱡᱤ᱾ ᱚᱸᱰᱮ ᱢᱤᱫ ᱢᱟᱨᱟᱝ ᱡᱚᱱᱚᱥᱚᱵᱷᱟ ᱨᱮᱭᱟᱜ ᱵᱮᱵᱚᱥᱛᱟ ᱦᱩᱭ ᱞᱮᱱᱟ᱾ ᱚᱱᱟ ᱡᱚᱱᱚᱥᱚᱵᱷᱟ ᱨᱮ ᱞᱟᱞ ᱦᱮᱢᱵᱽᱨᱚᱢ ᱟᱨ ᱯᱟᱜᱟᱱ ᱢᱟᱨᱟᱱᱰᱤ ᱛᱷᱩᱛᱤ ᱠᱤᱱ ᱫᱚᱦᱚ ᱞᱮᱫᱟ᱾ ᱤᱝᱨᱮᱡᱽ ᱥᱚᱨᱠᱟᱨ ᱡᱚᱦᱚᱨᱞᱟᱞ ᱱᱮᱦᱨᱩ ᱟᱨ ᱥᱚᱨᱫᱟᱨ ᱵᱚᱞᱞᱚᱵᱷ ᱵᱷᱟᱭ ᱯᱮᱴᱮᱞ ᱛᱟᱹᱠᱤᱱ ᱠᱤᱱ ᱜᱨᱮᱯᱛᱟᱨ ᱞᱮᱫ ᱠᱤᱱ ᱵᱤᱨᱩᱫᱽ ᱨᱮ ᱥᱚᱨᱠᱟᱨ ᱠᱚ ᱟᱹᱰᱤ ᱠᱚ ᱟᱹᱲᱤᱥ ᱫᱩᱥᱟᱹᱣ ᱠᱮᱫ ᱠᱚᱣᱟ᱾ ᱤᱱᱟᱹ ᱛᱟᱭᱚᱢ ᱫᱩᱢᱠᱟ ᱟᱨ ᱯᱟᱹᱠᱩᱲ ᱨᱮ ᱯᱷᱚᱨᱣᱟᱨᱰ ᱵᱞᱚᱠ ᱟᱨ ᱵᱷᱟᱨᱚᱛᱤᱭᱚ ᱡᱟᱛᱤᱭᱚ ᱠᱚᱝᱜᱨᱮᱥ ᱵᱮᱥ ᱠᱤᱪᱷᱩ ᱡᱚᱱᱚᱥᱚᱵᱷᱟ ᱠᱚ ᱫᱚᱦᱚ ᱞᱮᱫᱟ᱾ ᱚᱱᱟᱨᱮ ᱥᱟᱱᱛᱟᱲ ᱦᱚᱲ ᱦᱚᱯᱚᱱ ᱫᱳᱢᱮᱞ ᱫᱳᱢᱮᱞ ᱠᱚ ᱥᱮᱴᱮᱨ ᱞᱮᱱᱟ᱾ ᱞᱚᱢᱵᱚᱫᱚᱨ ᱢᱩᱠᱷᱟᱨᱡᱤ ᱥᱟᱶᱛᱮ ᱥᱚᱦᱚ ᱥᱚᱯᱚᱦᱚᱫ ᱞᱟᱹᱜᱤᱫ ᱥᱮᱴᱮᱨ ᱠᱚ ᱛᱟᱦᱮᱸ ᱠᱟᱱᱟ ᱥᱟᱱᱛᱟᱲ ᱦᱩᱞᱜᱟᱹᱨᱤᱭᱟᱹ ᱡᱩᱣᱟᱹᱱ ᱵᱤᱨ ᱵᱟᱱᱴᱟ, ᱡᱮᱞᱮᱠᱟ ᱞᱟᱞ ᱦᱮᱢᱵᱽᱨᱚᱢ, ᱵᱷᱤᱠᱩ ᱢᱩᱨᱢᱩ, ᱪᱟᱸᱫᱽᱨᱟᱭ ᱴᱩᱰᱩ, ᱯᱟᱜᱟᱱ ᱢᱟᱨᱟᱱᱰᱤ, ᱟᱞᱟᱠᱷᱤ ᱢᱟᱹᱡᱷᱤ, ᱞᱩᱜᱩ ᱦᱮᱢᱵᱽᱨᱚᱢ, ᱵᱷᱚᱨᱚᱛ ᱢᱩᱨᱢᱩ ᱟᱨ ᱯᱟᱹᱭᱠᱟᱹ ᱢᱩᱨᱢᱩ᱾ ᱫᱤᱥᱚᱢ ᱯᱷᱩᱨᱜᱟᱹᱞ ᱞᱟᱹᱜᱤᱫ ᱦᱚᱲ ᱦᱚᱯᱚᱱ ᱛᱟᱞᱟᱨᱮ ᱦᱩᱞᱜᱟᱹᱨᱤᱭᱟᱹ ᱵᱤᱨ ᱵᱟᱱᱴᱟ ᱠᱚᱠᱚ ᱵᱮᱨᱮᱫ ᱮᱱᱟ᱾ ᱱᱮ ᱦᱚᱲ ᱠᱚ ᱥᱟᱞᱟᱜ ᱥᱟᱹᱜᱟᱹᱭ ᱫᱚᱦᱚ ᱠᱟᱛᱮ ᱯᱷᱩᱨᱜᱟᱹᱞ ᱞᱟᱲᱟᱣᱱᱟ ᱠᱚᱫᱚ ᱠᱚ ᱛᱚᱸᱜᱮ ᱤᱫᱤ ᱠᱮᱫᱟ ᱠᱚ᱾ ᱟᱜᱚᱥᱴ ᱪᱟᱸᱫᱚ ᱥᱟᱱᱛᱟᱞ ᱯᱟᱨᱜᱟᱱᱟ ᱨᱮ ᱦᱩᱞ ᱨᱮᱭᱟᱜ ᱟᱸᱫᱳᱲ ᱦᱮᱡ ᱥᱮᱴᱮᱨ ᱮᱱᱟ᱾ 19ᱥᱮ ᱟᱜᱚᱥᱴ ᱥᱟᱱᱛᱟᱲ ᱟᱨ ᱯᱟᱦᱟᱲᱤᱭᱟ ᱠᱚ ᱨᱟᱡᱽᱢᱚᱦᱚᱞ ᱢᱟᱱ ᱫᱚ ᱤᱱᱥᱯᱮᱠᱥᱚᱱ ᱵᱟᱝᱞᱳ, ᱦᱟᱴᱪᱟᱞᱟ, ᱦᱟᱺᱰᱤ ᱵᱷᱟᱹᱴᱤ ᱠᱚ ᱨᱟᱹᱯᱩᱫ ᱛᱟᱞᱟᱛᱮ ᱦᱩᱞ ᱨᱮᱭᱟᱜ ᱠᱚ ᱮᱛᱚᱦᱚᱵ ᱠᱮᱫᱟ᱾ ᱯᱮ ᱢᱟᱦᱟ ᱛᱟᱭᱚᱢ 22ᱥᱮ ᱟᱜᱚᱥᱴ ᱫᱩᱢᱠᱟ ᱨᱮᱭᱟᱜ ᱡᱚᱵᱚᱨᱫᱚᱦᱚ ᱨᱮ ᱥᱟᱱᱛᱟᱲ ᱠᱚᱣᱟᱜ ᱢᱤᱫ ᱢᱟᱨᱟᱝ ᱡᱚᱱᱚᱥᱚᱵᱷᱟ ᱠᱚ ᱵᱟᱹᱭᱥᱟᱹᱣ ᱠᱮᱫᱟ᱾ ᱤᱝᱨᱮᱡᱽ ᱥᱚᱨᱠᱟᱨ ᱱᱚᱣᱟ ᱛᱷᱩᱠᱟᱹᱢ ᱜᱤᱰᱤ ᱞᱟᱹᱜᱤᱫ ᱮ ᱠᱩᱨᱩᱢᱩᱴᱩ ᱞᱮᱫᱟᱭ, ᱢᱮᱱᱠᱷᱟᱱ ᱵᱟᱭ ᱫᱟᱲᱮ ᱞᱮᱱᱟ᱾ ᱱᱚᱣᱟ ᱥᱚᱵᱷᱟ ᱨᱮᱭᱟᱜ ᱥᱚᱵᱷᱟᱯᱚᱛᱤ ᱫᱚᱭ ᱛᱟᱦᱮᱸ ᱠᱟᱱᱟ ᱯᱟᱹᱭᱠᱟᱹ ᱢᱩᱨᱢᱩ᱾ ᱢᱟᱹᱡᱷᱤ ᱯᱟᱨᱜᱟᱱᱟ ᱦᱚᱸᱠᱚ ᱥᱮᱴᱮᱨ ᱠᱚ ᱛᱟᱦᱮᱸ ᱠᱟᱱᱟ᱾ ᱟᱜᱼᱥᱟᱨ, ᱠᱟᱹᱯᱤ, ᱴᱟᱢᱟᱠ, ᱛᱩᱢᱫᱟᱜ ᱟᱛᱮ ᱦᱟᱡᱟᱨ ᱦᱟᱡᱟᱨ ᱥᱟᱱᱛᱟᱲ ᱫᱚᱢᱮᱞ ᱫᱚᱢᱮᱞ ᱠᱚ ᱥᱮᱴᱮᱨ ᱞᱮᱱᱟ ᱫᱤᱥᱚᱢ ᱯᱷᱩᱨᱜᱟᱹᱞ ᱞᱟᱲᱟᱣᱱᱟ ᱨᱮ ᱥᱚᱯᱚᱦᱚᱫ ᱮᱢ ᱞᱟᱹᱜᱤᱫ, ᱡᱤᱣᱤ ᱟᱞᱟᱭ ᱞᱟᱹᱜᱤᱫ ᱥᱮᱴᱮᱨ ᱞᱮᱱᱟ ᱠᱚ ᱦᱚᱲ ᱦᱚᱯᱚᱱ᱾ ᱵᱟᱰᱟᱭᱚᱜ ᱠᱟᱱᱟ, ᱯᱟᱹᱭᱠᱟᱹ ᱢᱩᱨᱢᱩ, ᱵᱟᱹᱨᱤᱭᱟᱹᱨ ᱦᱮᱢᱵᱽᱨᱚᱢ, ᱵᱤᱠᱨᱚᱢ ᱦᱟᱸᱥᱫᱟ, ᱜᱳᱯᱟᱞ ᱦᱟᱸᱥᱫᱟ, ᱵᱚᱨᱥᱟ ᱢᱟᱨᱟᱱᱰᱤ, ᱨᱮᱱᱩ ᱴᱩᱰᱩ, ᱵᱷᱤᱠᱷᱩ ᱢᱩᱨᱢᱩ, ᱱᱩᱠᱩ ᱠᱚᱣᱟᱜ ᱟᱹᱭᱩᱨ ᱛᱮ ᱨᱟᱥᱛᱟ, ᱥᱮᱛᱩ, ᱴᱮᱞᱤᱜᱨᱟᱢ ᱨᱮᱭᱟᱜ ᱠᱷᱩᱱᱴᱤ ᱠᱚ ᱨᱟᱹᱯᱩᱫ ᱠᱟᱛᱮ ᱤᱝᱨᱮᱡᱽ ᱥᱚᱨᱠᱟᱨ ᱥᱟᱞᱟᱜ ᱥᱟᱹᱜᱟᱹᱭ ᱵᱷᱟᱸᱜᱚᱲ ᱨᱮᱭᱟᱜ ᱠᱚ ᱠᱩᱨᱩᱢᱩᱴᱩ ᱠᱮᱫᱟ᱾ 23ᱥᱮ ᱟᱜᱚᱥᱴ ᱵᱤᱠᱨᱚᱢ ᱦᱟᱸᱥᱫᱟ, ᱵᱟᱹᱨᱥᱟᱹ ᱢᱟᱨᱟᱱᱰᱤ, ᱵᱟᱹᱨᱥᱟᱹ ᱢᱩᱨᱢᱩ ᱤᱝᱨᱮᱡᱽ ᱯᱩᱞᱤᱥ ᱠᱚ ᱴᱷᱮᱱ ᱠᱚ ᱥᱟᱵ ᱦᱚᱪᱚᱭᱮᱱᱟ᱾ ᱱᱩᱠᱩ ᱫᱚ ᱥᱤᱠᱟᱨᱤᱯᱟᱲᱟ ᱛᱷᱟᱱᱟ ᱨᱮᱠᱚ ᱤᱫᱤ ᱠᱮᱫ ᱠᱚᱣᱟ᱾ ᱱᱚᱣᱟ ᱜᱷᱚᱴᱚᱱ ᱨᱮ ᱥᱟᱱᱛᱟᱞ ᱦᱩᱞᱜᱟᱹᱨᱤᱭᱟᱹ ᱠᱚᱣᱟᱜ ᱢᱚᱱᱮ ᱵᱟᱝ ᱨᱟᱹᱯᱩᱫ ᱠᱟᱛᱮ ᱟᱨᱦᱚᱸ ᱞᱟᱲᱟᱣᱱᱟ ᱪᱟᱞᱟᱣ ᱤᱫᱤ ᱨᱮᱭᱟᱜ ᱢᱚᱱᱮ ᱡᱤᱣᱤ ᱠᱚ ᱠᱮᱴᱮᱡ ᱠᱮᱫ ᱛᱟᱠᱚᱣᱟ᱾ ᱯᱟᱹᱭᱠᱟᱹ ᱢᱩᱨᱢᱩᱣᱟᱜ ᱟᱹᱭᱩᱨ ᱛᱮ ᱠᱚᱫᱢᱟ ᱨᱮᱭᱟᱜ ᱵᱮᱥ ᱠᱤᱪᱷᱩ ᱡᱟᱭᱜᱟ ᱨᱮ ᱛᱷᱟᱱᱟ, ᱰᱟᱠᱜᱷᱚᱨ, ᱟᱵᱜᱟᱨᱤ ᱫᱚᱠᱟᱱ ᱥᱮᱸᱜᱮᱞ ᱫᱷᱚᱨᱟᱣ ᱠᱟᱛᱮ ᱦᱩᱞ ᱨᱮᱭᱟᱜ ᱠᱚ ᱨᱤᱠᱟᱹ ᱞᱮᱫᱟ᱾ ᱢᱮᱱᱠᱷᱟᱱ ᱡᱟᱦᱟᱱ ᱠᱟᱨᱚᱱ ᱛᱮᱜᱮ ᱚᱱᱟ ᱫᱚ ᱛᱷᱩᱠᱩᱢ ᱛᱟᱦᱮᱸᱭᱮᱱᱟ᱾ ᱯᱚᱞᱟᱥᱤ ᱚᱧᱪᱚᱞ ᱨᱮᱭᱟᱜ ᱢᱤᱫ ᱡᱚᱱᱚᱥᱚᱵᱷᱟ ᱨᱮ ᱥᱚᱵᱷᱟᱯᱚᱛᱤ ᱞᱮᱠᱟᱛᱮ ᱛᱟᱦᱮᱸ ᱠᱟᱱᱟᱭ ᱯᱟᱹᱭᱠᱟᱹ ᱢᱩᱨᱢᱩ᱾ ᱦᱟᱡᱟᱨ ᱦᱟᱡᱟᱨ ᱦᱚᱲ ᱚᱸᱰᱮ ᱥᱮᱴᱮᱨ ᱠᱚ ᱛᱟᱦᱮᱸ ᱠᱟᱱᱟ᱾ ᱩᱱ ᱟᱪᱠᱟ ᱜᱮ ᱤᱝᱨᱮᱡᱽ ᱥᱮᱱᱟ ᱵᱟᱦᱤᱱᱤ ᱠᱚ ᱥᱮᱸᱜᱮᱞ ᱴᱩᱴᱤ ᱠᱚ ᱮᱦᱚᱵ ᱠᱮᱫᱟ᱾ ᱩᱱ ᱨᱮᱜᱮ ᱟᱹᱰᱤ ᱜᱟᱱ ᱥᱟᱱᱛᱟᱲ ᱦᱚᱯᱚᱱ ᱟᱹᱰᱤ ᱡᱳᱨ ᱠᱚ ᱜᱷᱟᱹᱞ ᱮᱱᱟ᱾ ᱵᱟᱨ ᱦᱚᱲ ᱫᱚᱠᱤᱱ ᱵᱚᱸᱜᱟ ᱛᱟᱞᱟᱭᱮᱱᱟ᱾ ᱥᱚᱨᱠᱟᱨ ᱜᱨᱮᱯᱛᱟᱨ ᱨᱮᱭᱟᱜ ᱠᱚ ᱡᱟᱹᱨᱤ ᱠᱮᱫᱟ᱾ ᱩᱱᱜᱮ ᱯᱟᱹᱭᱠᱟᱹ ᱢᱩᱨᱢᱩ ᱥᱟᱶ ᱟᱨ ᱮᱴᱟᱜ ᱮᱴᱟᱜ ᱦᱩᱞᱜᱟᱹᱨᱤᱭᱟᱹ ᱠᱚ ᱩᱠᱩ ᱫᱟᱱᱟᱝ ᱨᱮᱠᱚ ᱧᱤᱨ ᱮᱱᱟ᱾ ᱱᱤᱭᱟᱹ ᱛᱟᱭᱱᱚᱢ ᱠᱷᱚᱱ ᱜᱮ ᱯᱟᱹᱭᱠᱟᱹ ᱢᱩᱨᱢᱩᱣᱟᱜ ᱟᱨ ᱠᱳᱱᱳ ᱠᱷᱚᱵᱚᱨ ᱜᱮ ᱵᱟᱝ ᱧᱟᱢ ᱞᱮᱱᱟ᱾ ᱱᱟᱜᱟᱢ ᱥᱟᱠᱟᱢ ᱨᱮ ᱱᱤᱭᱟᱹ ᱛᱟᱭᱱᱚᱢ ᱠᱷᱚᱱ ᱨᱮᱭᱟᱜ ᱡᱟᱦᱟᱱ ᱰᱚᱜᱚᱨ ᱯᱟᱹᱭᱠᱟᱹ ᱢᱩᱨᱢᱩᱣᱟᱜ ᱫᱚ ᱵᱟᱝ ᱧᱟᱢ ᱟᱠᱟᱱᱟ᱾ ᱤᱝᱨᱮᱡᱽ ᱠᱚ ᱥᱟᱶ ᱞᱟᱹᱲᱦᱟᱹᱭ ᱠᱟᱛᱮ ᱫᱤᱥᱚᱢ ᱯᱷᱩᱨᱜᱟᱹᱞ ᱨᱮᱭᱟᱜ ᱫᱤᱞ ᱫᱟᱲᱮ ᱠᱟᱹᱢᱤ ᱦᱚᱨᱟ ᱱᱟᱜᱟᱢ ᱥᱟᱠᱟᱢ ᱨᱮ ᱱᱤᱛ ᱦᱚᱸ ᱡᱷᱟᱠ ᱡᱷᱟᱠᱚᱜ ᱠᱟᱱᱟ᱾ ᱯᱩᱱᱩᱨᱜᱟᱹᱞ ᱟᱲᱟᱝ ᱟᱸᱡᱚᱢ ᱠᱮᱫ ᱛᱟᱵᱚᱱᱟᱯᱮ ᱥᱟᱱᱛᱟᱞ ᱦᱩᱞᱜᱟᱹᱨᱤᱭᱟᱹ ᱯᱟᱹᱭᱠᱟᱹ ᱢᱩᱨᱢᱩ ᱵᱟᱵᱚᱫ ᱛᱮ ᱛᱷᱩᱛᱤ᱾ ᱛᱷᱩᱛᱤ ᱠᱮᱫᱟᱭ ᱟᱞᱞᱟᱫᱤ ᱢᱩᱨᱢᱩ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱟᱣᱩᱞ ᱡᱩᱡᱷᱟᱹᱨ ᱥᱚᱨᱮᱱ ᱵᱟᱵᱚᱫ ᱛᱮ ᱢᱚᱦᱟᱫᱮᱵ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱟᱭᱢᱟ ᱟᱹᱠᱤᱞᱟᱱ ᱠᱚᱠᱚ ᱛᱟᱦᱮᱸ ᱠᱟᱱᱟ, ᱡᱟᱦᱟᱸᱭ ᱫᱚ ᱦᱚᱲ ᱦᱚᱯᱚᱱᱟᱜ ᱥᱟᱶᱛᱟ ᱨᱮ, ᱥᱟᱶᱦᱮᱫ ᱨᱮ, ᱞᱟᱭᱼᱞᱟᱠᱪᱟᱨ ᱨᱮ ᱧᱩᱢᱟᱱᱟᱜ ᱜᱚᱱᱚᱝᱟᱱ ᱮᱱᱮᱢ ᱠᱚᱠᱚ ᱫᱚᱦᱚ ᱦᱚᱴᱚ ᱟᱠᱟᱫᱟ᱾ ᱱᱚᱝᱠᱟᱱ ᱧᱩᱢᱟᱱ ᱟᱹᱠᱤᱞᱟᱱ ᱠᱚ ᱢᱩᱫᱽᱨᱮ ᱯᱟᱣᱩᱞ ᱡᱩᱡᱷᱟᱹᱨ ᱥᱚᱨᱮᱱᱟᱜ ᱧᱩᱛᱩᱢ ᱦᱚᱸ ᱧᱩᱢ ᱛᱮᱜᱮ ᱦᱩᱭᱩᱜᱼᱟ᱾ ᱚᱱᱚᱬᱦᱤᱭᱟᱹ ᱯᱟᱣᱩᱞ ᱡᱩᱡᱷᱟᱹᱨ ᱥᱚᱨᱮᱱ ᱫᱚ ᱥᱟᱱᱛᱟᱲᱤ ᱥᱟᱶᱦᱮᱫ ᱨᱮ ᱧᱩᱢᱟᱱᱟᱜ ᱮᱱᱮᱢᱮ ᱫᱚᱦᱚ ᱦᱚᱴᱚ ᱟᱠᱟᱫᱟ᱾ ᱱᱩᱭ ᱧᱩᱢᱟᱱ ᱟᱹᱠᱤᱞᱟᱱ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱭᱟ ᱥᱟᱶᱦᱮᱫ ᱯᱟᱦᱴᱟ ᱨᱤᱱᱤᱡ ᱜᱮ ᱢᱤᱫ ᱧᱩᱢᱟᱱ ᱜᱟᱹᱠᱷᱩᱲᱤᱭᱟᱹ ᱢᱟᱱᱚᱛᱟᱱ ᱢᱚᱦᱟᱫᱮᱵ ᱦᱟᱸᱥᱫᱟ᱾ ᱢᱚᱦᱟᱫᱮᱵ ᱫᱟ, ᱢᱟ ᱡᱚᱦᱟᱨ᱾ ᱡᱚᱦᱟᱨ᱾ ᱠᱟᱛᱷᱟ ᱫᱚ ᱦᱩᱭᱩᱜ ᱠᱟᱱᱟ, ᱯᱟᱣᱩᱞ ᱡᱩᱡᱷᱟᱹᱨ ᱥᱚᱨᱮᱱ ᱵᱟᱵᱚᱫ ᱛᱮ, ᱱᱩᱭ ᱚᱱᱚᱬᱦᱤᱭᱟᱹ ᱛᱤᱥᱮ ᱡᱟᱱᱟᱢ ᱞᱮᱱ ᱛᱟᱦᱮᱸᱫ? ᱚᱱᱚᱬᱦᱤᱭᱟᱹ ᱯᱟᱣᱩᱞ ᱡᱩᱡᱷᱟᱹᱨ ᱥᱚᱨᱮᱱᱟᱜ ᱡᱟᱱᱟᱢ ᱫᱚ 29 ᱥᱮ 29 ᱰᱤᱥᱮᱢᱵᱚᱨ 1892 ᱥᱟᱞ ᱨᱮ᱾ 1892 ᱥᱟᱞ ᱨᱮ ᱡᱟᱱᱟᱢ ᱞᱮᱱ ᱛᱟᱦᱮᱸᱫ᱾ ᱚᱱᱟ ᱞᱮᱠᱟᱛᱮ ᱛᱟᱦᱚᱞᱮ ᱵᱚᱱ ᱞᱟᱹᱭ ᱫᱟᱲᱮᱭᱟᱜᱼᱟ, ᱨᱟᱢᱫᱟᱥ ᱴᱩᱰᱩ ᱨᱟᱹᱥᱠᱟᱹ, ᱡᱟᱦᱟᱸᱭ ᱚᱱᱚᱬᱦᱤᱭᱟᱹ ᱵᱚᱱ ᱞᱟᱹᱭᱟ, ᱩᱱᱤ ᱠᱷᱚᱱ ᱫᱚᱭ ᱦᱩᱰᱤᱧ ᱜᱮᱭᱟ, ᱟᱹᱰᱤ ᱜᱮ ᱦᱩᱰᱤᱧ ᱜᱮᱭᱟ᱾ ᱦᱮᱸ, ᱦᱩᱰᱤᱧᱟ᱾ ᱟᱪᱪᱷᱟ, ᱯᱟᱣᱩᱞ ᱡᱩᱡᱷᱟᱹᱨ ᱥᱚᱨᱮᱱᱟᱜ ᱡᱟᱦᱟᱸ ᱡᱟᱱᱟᱢ ᱢᱟᱦᱟᱢ ᱞᱟᱹᱭ ᱠᱮᱫ ᱛᱟᱭᱟ, ᱚᱠᱟᱨᱮ ᱡᱟᱱᱟᱢ ᱞᱮᱱ ᱛᱟᱦᱮᱸᱫ? ᱩᱱᱤᱭᱟᱜ ᱡᱟᱱᱟᱢ ᱟᱛᱳ ᱫᱚ ᱛᱟᱦᱮᱸ ᱠᱟᱱᱟ ᱪᱩᱱᱯᱟᱲᱟ, ᱛᱷᱟᱱᱟ ᱫᱚ ᱯᱟᱠᱩᱲᱤᱭᱟᱹ, ᱡᱮᱞᱟ ᱥᱟᱶᱛᱟᱞ ᱯᱚᱨᱜᱟᱱᱟ, ᱱᱤᱛ ᱫᱚ ᱡᱟᱦᱟᱸ ᱫᱚ ᱥᱟᱦᱮᱵᱽᱜᱚᱸᱡᱽ ᱡᱮᱞᱟ ᱵᱚᱱ ᱢᱮᱛᱟᱜ ᱠᱟᱱ᱾ ᱟᱨ ᱮᱱᱟᱝ ᱫᱚ ᱚᱱᱟ ᱥᱩᱵᱟᱹ ᱫᱚ ᱛᱟᱦᱮᱸ ᱠᱟᱱᱟ ᱵᱤᱦᱟᱨ, ᱱᱤᱛ ᱫᱚ ᱦᱩᱭ ᱠᱟᱱᱟ ᱡᱷᱟᱲᱠᱷᱚᱸᱰ᱾ ᱱᱩᱭᱟᱜ ᱮᱸᱜᱟᱛ ᱟᱯᱟᱛᱟᱜ ᱧᱩᱛᱩᱢ ᱠᱤ ᱵᱟᱲᱟᱭᱚᱜ ᱠᱟᱱᱟ? ᱯᱟᱣᱩᱞ ᱡᱩᱡᱷᱟᱹᱨ ᱥᱚᱨᱮᱱ ᱟᱡ ᱵᱟᱵᱟᱣᱟᱜ ᱧᱩᱛᱩᱢ ᱫᱚ ᱢᱩᱱᱥᱤ ᱯᱟᱜᱩ ᱥᱚᱨᱮᱱ᱾ ᱟᱨ ᱩᱱᱤ ᱫᱚ ᱢᱤᱫᱴᱮᱱ ᱯᱨᱟᱛᱷᱚᱢᱤᱠ ᱵᱤᱫᱽᱫᱟᱞᱚᱭ ᱨᱮᱱ ᱢᱟᱦᱟᱥᱚᱭ ᱥᱮ ᱥᱤᱠᱠᱷᱚᱠ ᱮ ᱛᱟᱦᱮᱸ ᱠᱟᱱᱟ᱾ ᱢᱮᱱᱠᱷᱟᱱ ᱟᱡ ᱟᱭᱳᱣᱟᱜ ᱧᱩᱛᱩᱢ ᱫᱚ ᱵᱟᱝ ᱵᱟᱰᱟᱭᱚᱜ ᱠᱟᱱᱟ᱾ ᱱᱤᱛ ᱦᱚᱸ ᱟᱹᱣᱨᱤ ᱵᱚᱱ ᱵᱟᱲᱟᱭ ᱫᱟᱲᱮᱭᱟᱜᱼᱟ ᱵᱚᱱ᱾ ᱱᱚᱣᱟ ᱵᱟᱵᱚᱛ ᱛᱮ ᱠᱷᱚᱸᱫᱽᱨᱚᱸᱫᱽ ᱨᱮᱱᱟᱜ ᱦᱚᱸ ᱞᱟᱹᱠᱛᱤ ᱫᱚ ᱢᱮᱱᱟᱜᱼᱟ᱾ ᱚᱱᱚᱬᱦᱤᱭᱟᱹ ᱯᱟᱹᱣᱩᱞ ᱡᱩᱡᱷᱟᱹᱨ ᱥᱚᱨᱮᱱ, ᱱᱩᱭ ᱚᱞᱚᱜ ᱫᱚ ᱛᱤᱱᱟᱹᱜ ᱮ ᱥᱮᱬᱟ ᱞᱮᱫ ᱛᱟᱦᱮᱸᱫ? ᱚᱱᱟ ᱵᱤᱫᱟᱹᱞ ᱨᱮᱭᱟᱜ ᱠᱟᱛᱷᱟ ᱞᱮᱠᱟ ᱛᱮᱫᱚ ᱟᱹᱰᱤ ᱜᱟᱱ ᱜᱮ ᱚᱞᱚᱜ ᱮ ᱥᱮᱬᱟ ᱞᱟᱜᱼᱟ᱾ ᱩᱱᱤ ᱫᱚ ᱯᱳᱭᱞᱳ ᱟᱠᱚ ᱟᱛᱳ ᱥᱠᱩᱞ, ᱢᱟᱱᱮ ᱯᱨᱟᱭᱢᱟᱨᱤ ᱥᱠᱩᱞ ᱨᱮ ᱚᱞᱚᱜ ᱮᱦᱚᱵ ᱞᱮᱱᱟ᱾ ᱟᱨ ᱚᱱᱟ ᱛᱟᱭᱚᱢ ᱫᱚ ᱰᱩᱢᱠᱟᱹ ᱡᱮᱞᱟ ᱥᱠᱩᱞ ᱠᱷᱚᱱ ᱢᱮᱴᱨᱤᱠ ᱮ ᱯᱟᱥ ᱠᱮᱫᱟ᱾ ᱟᱨ ᱤᱱᱟᱹ ᱠᱟᱛᱮ ᱱᱚᱰᱮ ᱟᱵᱚᱣᱟᱜ ᱠᱳᱞᱠᱟᱛᱟ ᱨᱮᱭᱟᱜ ᱥᱮᱱᱴ ᱯᱚᱞᱥ ᱠᱚᱞᱮᱡᱽ ᱠᱷᱚᱱ ᱟᱭᱮ ᱵᱤᱰᱟᱹᱣ ᱮ ᱯᱟᱥ ᱞᱟᱜᱼᱟ᱾ ᱚᱱᱟ ᱥᱟᱞ ᱠᱤ ᱵᱟᱰᱟᱭᱚᱜ ᱠᱟᱱᱟ? ᱵᱟᱝ, ᱚᱱᱟ ᱫᱚ ᱵᱟᱝ ᱵᱟᱰᱟᱭ ᱠᱟᱱᱟ᱾ ᱟᱪᱪᱷᱟ᱾ ᱱᱩᱭᱟᱜ ᱠᱟᱹᱢᱤᱭᱟᱹ ᱡᱤᱭᱚᱱ ᱥᱮ ᱪᱟᱹᱠᱨᱤ ᱡᱤᱵᱚᱱ ᱵᱟᱠᱷᱨᱟ ᱛᱮ ᱢᱤᱫ ᱵᱟᱨ ᱠᱟᱛᱷᱟ ᱢᱟ ᱞᱟᱹᱭ ᱛᱟᱵᱚᱱ ᱢᱮ᱾ ᱯᱟᱹᱣᱩᱞ ᱡᱩᱡᱷᱟᱹᱨ ᱥᱚᱨᱮᱱ ᱫᱚ ᱯᱟᱲᱦᱟᱣ ᱢᱩᱪᱟᱹᱫ ᱠᱟᱛᱮ 1915 ᱥᱟᱞ ᱨᱮ ᱵᱤᱦᱟᱨ ᱥᱚᱨᱠᱟᱨᱟᱜ Sub Inspector of Santal Schools ᱯᱚᱫ ᱨᱮ ᱵᱟᱦᱟᱞ ᱞᱮᱱᱟᱭ᱾ ᱚᱱᱟ ᱛᱟᱭᱚᱢ ᱯᱨᱚᱢᱳᱥᱚᱱ ᱧᱟᱢ ᱠᱟᱛᱮ ᱥᱯᱮᱥᱟᱞ ᱰᱮᱯᱩᱴᱤ ᱤᱱᱥᱯᱮᱠᱴᱚᱨ ᱯᱚᱫ ᱨᱮᱭ ᱨᱟᱠᱟᱵ ᱞᱮᱱᱟ᱾ ᱟᱨ ᱚᱱᱟ ᱯᱚᱫ ᱨᱮᱜᱮᱭ ᱡᱤᱨᱟᱹᱣ ᱥᱮ ᱚᱵᱚᱥᱚᱨ ᱞᱮᱱᱟ᱾ ᱟᱨ ᱛᱤᱥᱮ ᱚᱵᱚᱥᱚᱨ ᱮᱱᱟ, ᱚᱱᱟ ᱥᱟᱞ ᱦᱚᱸ ᱴᱷᱤᱠ ᱵᱟᱝ ᱞᱟᱹᱭᱚᱜ ᱠᱟᱱᱟ᱾ ᱱᱤᱭᱟᱹ ᱛᱟᱭ ᱪᱟᱹᱠᱨᱤ ᱡᱤᱵᱚᱱ ᱫᱚ᱾ ᱟᱪᱪᱷᱟ, ᱱᱚᱣᱟ ᱵᱟᱫ ᱠᱟᱛᱮ ᱟᱨ ᱡᱟᱦᱟᱱᱟᱜ ᱮᱴᱟᱜ ᱠᱟᱹᱢᱤ ᱠᱚ ᱛᱟᱦᱮᱸ ᱠᱟᱱ ᱛᱟᱭᱟ? ᱦᱮᱸ, ᱯᱟᱹᱣᱩᱞ ᱡᱩᱡᱷᱟᱹᱨ ᱫᱚ ᱟᱭᱢᱟ ᱞᱮᱠᱟᱱᱟᱜ ᱠᱟᱹᱢᱤ ᱥᱟᱞᱟᱜ ᱜᱮ ᱥᱮᱞᱮᱫ ᱮ ᱛᱟᱦᱮᱸ ᱠᱟᱱᱟ᱾ ᱚᱱᱟ ᱢᱩᱫᱽᱨᱮ ᱵᱟᱰᱟᱭᱚᱜ ᱠᱟᱱᱟ, 1952 ᱥᱟᱞ ᱨᱮ ᱡᱟᱦᱟᱸ ᱞᱳᱠᱥᱚᱵᱷᱟ ᱨᱮᱭᱟᱜ ᱯᱳᱭᱞᱳ ᱵᱟᱪᱷᱱᱟᱣ ᱥᱮ ᱱᱤᱨᱵᱟᱪᱚᱱ ᱦᱩᱭ ᱞᱮᱱ, ᱚᱱᱟ ᱨᱮᱦᱚᱸ ᱱᱩᱭ ᱮᱢᱯᱤ ᱦᱩᱭ ᱞᱮᱱᱟ᱾ ᱟᱨ ᱚᱱᱟ ᱮᱢᱯᱤ ᱦᱩᱫᱟᱹ ᱨᱮ ᱛᱟᱦᱮᱱ ᱛᱮᱜᱮ ᱯᱷᱮᱵᱽᱨᱩᱣᱟᱨᱤ 1954 ᱥᱟᱞ ᱨᱮ ᱫᱤᱞᱞᱤ ᱨᱮᱭ ᱵᱚᱸᱜᱟᱣ ᱠᱟᱱᱟ᱾ ᱟᱪᱪᱷᱟ, 1954 ᱥᱟᱞ ᱨᱮ ᱵᱚᱸᱜᱟ ᱛᱟᱞᱟ᱾ ᱦᱮᱸ, 19 ᱯᱷᱮᱵᱽᱨᱩᱣᱟᱨᱤ᱾ 19 ᱯᱷᱮᱵᱽᱨᱩᱣᱟᱨᱤ ᱢᱟᱹᱦᱤᱛ᱾ ᱟᱨ ᱚᱱᱟ ᱵᱮᱜᱚᱨ ᱟᱭᱢᱟ ᱢᱟᱱᱣᱟ ᱵᱷᱟᱹᱞᱟᱹᱭ, ᱥᱚᱢᱟᱡᱽ ᱵᱷᱟᱹᱞᱟᱹᱭ ᱠᱟᱹᱢᱤ ᱠᱚ ᱥᱟᱞᱟᱜ ᱥᱮᱞᱮᱫ ᱛᱟᱦᱮᱸ ᱠᱟᱱᱟᱭ᱾ ᱟᱨ ᱡᱮ ᱯᱟᱴᱱᱟ ᱵᱤᱥᱥᱚᱵᱤᱫᱽᱫᱟᱞᱚᱭ ᱨᱮᱱ ᱦᱚᱸ ᱩᱱᱤ ᱫᱚ ᱢᱤᱫ ᱨᱟᱹᱥᱤᱭᱟᱹᱭ ᱛᱟᱦᱮᱸ ᱠᱟᱱᱟ, ᱯᱚᱨᱤᱪᱟᱞᱚᱱ ᱥᱚᱢᱤᱛᱤ ᱨᱮ᱾ ᱦᱟᱸᱥᱫᱟ ᱜᱚᱢᱠᱮ, ᱜᱟᱞᱢᱟᱨᱟᱣ ᱫᱚ ᱱᱩᱭ ᱫᱚ ᱚᱱᱚᱬᱦᱤᱭᱟᱹ ᱦᱤᱥᱟᱹᱵ ᱛᱮᱵᱚᱱ ᱪᱤᱱᱦᱟᱹᱣᱮᱭᱟ ᱛᱚ᱾ ᱦᱮᱸ᱾ ᱤᱱᱟᱹᱛᱮ ᱱᱩᱭᱟᱜ ᱥᱟᱶᱦᱮᱫ ᱠᱟᱹᱢᱤ ᱦᱚᱨᱟ ᱡᱟᱦᱟᱸ ᱠᱚ ᱛᱟᱦᱮᱸ ᱠᱟᱱᱟ, ᱪᱟᱨᱪᱟ ᱛᱟᱦᱮᱸ ᱠᱟᱱᱟ, ᱚᱱᱟ ᱵᱟᱠᱷᱨᱟ ᱛᱮᱦᱚᱸ ᱜᱟᱞᱢᱟᱨᱟᱣ ᱫᱚ ᱞᱟᱹᱠ ᱠᱟᱱᱟ᱾ ᱡᱟᱦᱟᱸ ᱚᱠᱛᱚ ᱨᱮ ᱯᱟᱹᱣᱩᱞ ᱡᱩᱡᱷᱟᱹᱨ ᱥᱚᱨᱮᱱ ᱥᱟᱶᱦᱮᱫ ᱪᱟᱨᱪᱟᱭ ᱮᱛᱚᱦᱚᱵ ᱞᱮᱫ ᱛᱟᱦᱮᱸᱫ, ᱩᱱ ᱚᱠᱛᱚ ᱨᱮ ᱟᱵᱚ ᱦᱚᱲ ᱦᱚᱯᱚᱱᱟᱜ ᱥᱟᱶᱛᱟ ᱥᱮ ᱦᱚᱲ ᱦᱚᱯᱚᱱᱟᱜ ᱥᱟᱶᱦᱮᱫ ᱨᱮᱱᱟᱜ ᱚᱵᱚᱥᱛᱷᱟ ᱫᱚ ᱚᱠᱟ ᱞᱮᱠᱟ ᱛᱟᱦᱮᱸ ᱠᱟᱱᱟ, ᱚᱠᱟ ᱞᱮᱠᱟᱱ ᱚᱵᱚᱥᱛᱷᱟ ᱛᱟᱞᱟᱛᱮ ᱱᱩᱭ ᱥᱟᱶᱦᱮᱫ ᱮ ᱪᱟᱨᱪᱟ ᱞᱮᱫ ᱛᱟᱦᱮᱸᱫ ᱥᱮ ᱪᱟᱨᱪᱟᱭ ᱮᱛᱚᱦᱚᱵ ᱞᱮᱫ ᱛᱟᱦᱮᱸᱫ? ᱯᱟᱹᱣᱩᱞ ᱡᱩᱡᱷᱟᱹᱨ ᱥᱚᱨᱮᱱ ᱡᱟᱦᱟᱸ ᱚᱠᱛᱮ ᱨᱮᱱ ᱦᱚᱲᱮ ᱛᱟᱦᱮᱸ ᱠᱟᱱᱟ, ᱩᱱ ᱵᱤᱫᱟᱹᱞ ᱫᱚ ᱥᱚᱢᱟᱡᱽ ᱨᱮᱭᱟᱜ ᱫᱚᱥᱟ ᱫᱚ ᱮᱠᱟᱞ ᱵᱮᱥ ᱵᱟᱝ ᱛᱟᱦᱮᱸ ᱠᱟᱱᱟ᱾ ᱡᱟᱹᱛ, ᱥᱚᱢᱟᱡᱽ, ᱯᱟᱹᱨᱥᱤ ᱵᱮᱵᱟᱠ ᱱᱟᱥᱟᱜ ᱦᱚᱨᱛᱮ ᱰᱟᱦᱨᱟᱣ ᱠᱟᱱ ᱛᱟᱦᱮᱸᱫ᱾ ᱟᱛᱳ ᱚᱲᱟᱜ ᱠᱚᱨᱮ ᱫᱚᱝ, ᱞᱟᱜᱽᱬᱮ ᱥᱮ ᱯᱟᱛᱟ ᱥᱮᱨᱮᱧ ᱠᱚᱦᱚᱸ ᱫᱤᱠᱩ ᱛᱮᱠᱚ ᱥᱮᱨᱮᱧᱮᱫ ᱛᱟᱦᱮᱸᱫ ᱦᱚᱲ᱾ ᱟᱨ ᱩᱱ ᱨᱮᱭᱟᱜ ᱱᱚᱣᱟ ᱠᱚ ᱚᱱᱠᱟᱱ ᱫᱚᱥᱟ ᱫᱤᱥᱟᱹ ᱠᱟᱛᱮ ᱠᱚᱵᱤ ᱥᱟᱨᱚᱫᱟ ᱯᱨᱚᱥᱟᱫᱽ ᱠᱤᱥᱠᱩ ᱥᱮᱨᱮᱧ ᱞᱟᱜᱼᱟᱭ᱾ ᱚᱱᱟ ᱥᱮᱨᱮᱧ ᱫᱚ ᱛᱟᱦᱮᱸ ᱠᱟᱱᱟ ᱥᱟᱹᱫᱷᱩ ᱨᱟᱢᱪᱟᱸᱫᱽ ᱫᱤᱥᱟᱹ ᱠᱟᱛᱮ ᱜᱮ᱾ ᱮᱱᱦᱚᱸ ᱥᱟᱹᱫᱷᱩ ᱨᱟᱢᱪᱟᱸᱫᱽ ᱠᱷᱚᱱ ᱫᱚ ᱱᱩᱭ ᱫᱚ ᱟᱨᱦᱚᱸ 5 ᱥᱮᱨᱢᱟ ᱜᱟᱱ ᱞᱟᱦᱟᱨᱮ ᱡᱟᱱᱟᱢ ᱠᱟᱱᱟ᱾ ᱛᱚ ᱥᱮᱨᱮᱧ ᱫᱚ ᱱᱚᱝᱠᱟ, ᱡᱟᱹᱛᱤ ᱛᱤᱨᱮ ᱟᱸᱫᱽ ᱢᱟᱸᱫᱽ, ᱨᱚᱲ ᱠᱚ ᱜᱟᱲ ᱢᱟᱸᱫᱽ, ᱩᱱ ᱨᱮᱜᱮ ᱨᱟᱢᱪᱟᱸᱫᱽ ᱡᱟᱱᱟᱢ ᱛᱟᱢ ᱡᱟᱹᱛᱤ ᱛᱟᱞᱟᱨᱮ᱾ ᱢᱟᱱᱮ ᱱᱚᱝᱠᱟᱱ ᱢᱤᱫᱴᱮᱱ ᱵᱟᱹᱲᱤᱡ ᱫᱚᱥᱟ, ᱥᱚᱢᱟᱡᱽ ᱨᱮᱭᱟᱜ ᱦᱟᱞᱚᱛ ᱩᱱᱟᱹᱜ ᱵᱟᱹᱲᱤᱡ ᱛᱟᱦᱮᱸ ᱠᱟᱱᱟ᱾ ᱟᱨ ᱥᱟᱹᱫᱷᱩ ᱨᱟᱢᱪᱟᱸᱫᱽ ᱢᱩᱨᱢᱩ ᱠᱷᱚᱱ ᱞᱟᱦᱟ ᱨᱮᱭᱟᱜ ᱠᱟᱛᱷᱟ ᱛᱚ᱾ ᱚᱱᱠᱟᱱ ᱫᱤᱱ ᱨᱮ ᱩᱱᱤᱭᱟᱜ ᱡᱟᱱᱟᱢ᱾ ᱟᱨ ᱵᱟᱲᱟᱭᱚᱜ ᱠᱟᱱᱟ ᱡᱮ ᱩᱱ ᱚᱠᱛᱚ ᱥᱚᱢᱟᱡᱽ ᱨᱮ ᱨᱮᱸᱜᱮᱡ ᱨᱟᱵᱟᱝ, ᱟᱭᱢᱟ ᱞᱮᱠᱟᱱᱟᱜ ᱥᱟᱥᱮᱛ, ᱱᱚᱣᱟ ᱠᱚᱢᱟ ᱛᱟᱦᱮᱸ ᱠᱟᱱ ᱜᱮ ᱵᱨᱤᱴᱤᱥ ᱟᱢᱚᱞ ᱛᱚ᱾ ᱞᱟᱠᱪᱟᱨ ᱠᱚ, ᱨᱚᱲ ᱠᱚ ᱱᱚᱝᱠᱟ ᱪᱷᱤᱛᱤ ᱵᱤᱛᱤ ᱪᱟᱵᱟᱜ ᱠᱟᱱ ᱛᱟᱦᱮᱸᱫ, ᱱᱟᱥᱟᱜ ᱠᱟᱱ ᱛᱟᱦᱮᱸᱫ᱾ ᱢᱤᱫ ᱚᱠᱛᱮ ᱟᱪᱟᱨᱡᱚ ᱥᱩᱱᱤᱛᱤ ᱠᱩᱢᱟᱨ ᱪᱮᱴᱟᱨᱡᱤ 1923 ᱥᱟᱞ ᱨᱮᱭᱟᱜ ᱢᱤᱫᱴᱮᱱ ᱜᱟᱞᱢᱟᱨᱟᱣ ᱡᱚᱦᱚᱜ ᱮ ᱢᱮᱱ ᱞᱟᱜᱼᱟ ᱡᱮ ᱠᱳᱞ ᱵᱷᱟᱥᱟ ᱠᱚ ᱟᱫᱚᱜ ᱛᱮ ᱟᱨ ᱚᱱᱟ ᱴᱷᱟᱶ ᱨᱮ ᱵᱟᱝᱞᱟ, ᱦᱤᱱᱫᱤ, ᱩᱲᱤᱭᱟ ᱮᱢᱟᱱ ᱯᱟᱹᱨᱥᱤ ᱦᱟᱨᱟᱜ ᱛᱮ ᱡᱳᱨ ᱨᱮᱭᱟᱜ 100 ᱠᱷᱚᱱ 150 ᱥᱮᱨᱢᱟ ᱜᱟᱱ ᱜᱮ ᱞᱟᱜᱟᱜᱼᱟ᱾ ᱟᱨ ᱮᱱᱛᱮᱫ ᱩᱱ ᱚᱠᱛᱮ ᱛᱚ ᱯᱚᱛᱨᱤᱠᱟ ᱢᱮᱱᱛᱮ ᱡᱟᱦᱟᱱᱟᱜ ᱫᱚ ᱵᱟᱝ ᱛᱟᱦᱮᱸ ᱠᱟᱱᱟ᱾ ᱵᱟᱝ᱾ ᱢᱤᱫᱴᱮᱱ ᱜᱮ ᱫᱷᱚᱨᱚᱢ ᱨᱮᱭᱟᱜ ᱠᱟᱜᱚᱡᱽ ᱯᱮᱲᱟ ᱦᱚᱲ ᱩᱪᱷᱟᱹᱱᱚᱜ ᱠᱟᱱ ᱛᱟᱦᱮᱸᱫ ᱵᱮᱱᱟᱜᱟᱹᱲᱤᱭᱟᱹ ᱠᱷᱚᱱ᱾ ᱟᱨ ᱢᱟᱱᱮ ᱩᱱᱤ ᱡᱟᱱᱟᱢᱚᱜ ᱞᱟᱦᱟ ᱫᱚ ᱯᱩᱛᱷᱤ ᱞᱮᱠᱟ ᱛᱮᱫᱚ ᱵᱟᱨᱭᱟ ᱯᱩᱛᱷᱤ ᱵᱚᱱ ᱧᱩᱢ ᱫᱟᱲᱮᱭᱟᱜᱼᱟ ᱡᱟᱦᱟᱸ ᱩᱪᱷᱟᱹᱱ ᱞᱮᱱᱟ᱾ ᱢᱤᱫ ᱫᱚ ᱧᱩᱢᱟᱱᱟᱜ ᱯᱩᱛᱷᱤ ᱫᱚ ᱨᱮᱵᱷᱟᱨᱮᱱᱰ ᱮᱞ ᱳ ᱥᱠᱨᱮᱯᱥᱨᱩᱰ ᱟᱜ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ, ᱡᱟᱦᱟᱸ ᱫᱚ 1887 ᱨᱮ ᱩᱪᱷᱟᱹᱱ ᱞᱮᱱ᱾ ᱟᱨ ᱫᱚᱥᱟᱨ ᱫᱚ ᱨᱟᱢᱫᱟᱥ ᱴᱩᱰᱩ ᱨᱟᱹᱥᱠᱟᱹᱣᱟᱜ ᱠᱷᱮᱨᱣᱟᱞ ᱵᱚᱝᱥᱟ ᱫᱷᱚᱨᱚᱢ ᱯᱩᱛᱷᱤ, ᱡᱟᱦᱟᱸ ᱫᱚ 1897 ᱠᱚᱨᱮ ᱩᱪᱷᱟᱹᱱ ᱞᱮᱱᱟ᱾ ᱱᱤᱭᱟᱹ ᱜᱮ ᱯᱩᱛᱷᱤ᱾ ᱱᱚᱣᱟ ᱞᱮᱠᱟᱨᱮ ᱯᱟᱣᱩᱞ ᱡᱩᱡᱷᱟᱹᱨ ᱥᱚᱨᱮᱱ ᱛᱤᱱᱟᱹᱜ ᱢᱚᱱᱮ ᱠᱮᱴᱮᱡ ᱠᱟᱛᱮ ᱠᱚᱞᱚᱢᱮ ᱥᱟᱵ ᱞᱮᱫᱟ, ᱚᱱᱟ ᱫᱚ ᱟᱞᱜᱟ ᱛᱮᱵᱚᱱ ᱵᱩᱡᱽ ᱫᱟᱲᱮᱭᱟᱜ ᱠᱟᱱᱟ᱾ ᱟᱪᱪᱷᱟ, 1904 ᱨᱮ ᱡᱟᱦᱟᱸ ᱯᱮᱲᱟ ᱦᱚᱲ ᱟᱨᱦᱚᱸ ᱱᱟᱣᱟ ᱠᱟᱨᱛᱮ ᱩᱪᱷᱟᱹᱱ ᱮᱛᱚᱦᱚᱵ ᱮᱱᱟ, ᱦᱚᱲ ᱦᱚᱯᱚᱱ ᱠᱚᱨᱮᱱ ᱯᱮᱲᱟ ᱡᱟᱦᱟᱸ ᱯᱚᱛᱨᱤᱠᱟ ᱛᱟᱦᱮᱸ ᱠᱟᱱᱟ, ᱛᱟᱞᱟᱨᱮ ᱦᱟᱹᱯᱤᱫ ᱠᱟᱛᱮ ᱟᱨ 1904 ᱠᱷᱚᱱ ᱩᱪᱷᱟᱹᱱ ᱮᱛᱚᱦᱚᱵ ᱮᱱᱟ᱾ ᱦᱮᱸ᱾ ᱱᱚᱣᱟ ᱯᱮᱲᱟ ᱦᱚᱲ ᱯᱚᱛᱨᱤᱠᱟ ᱠᱚᱨᱮ ᱯᱟᱣᱩᱞ ᱡᱩᱡᱷᱟᱹᱨ ᱥᱚᱨᱮᱱᱟᱜ ᱚᱱᱚᱬᱦᱮ ᱠᱚ ᱪᱷᱟᱯᱟ ᱥᱚᱫᱚᱨᱚᱜ ᱛᱟᱦᱮᱸᱫ? ᱚᱱᱟ ᱠᱚ ᱯᱚᱛᱨᱤᱠᱟ ᱚᱱᱠᱟᱱᱟᱜ ᱢᱟᱱᱮ ᱡᱟᱦᱟᱱᱟᱜ ᱩᱪᱷᱟᱹᱱᱚᱜ ᱠᱟᱱᱟ ᱥᱮ ᱵᱟᱝ, ᱚᱱᱠᱟ ᱫᱚ ᱱᱤᱛ ᱦᱟᱹᱵᱤᱡ ᱵᱟᱝ ᱵᱟᱰᱟᱭ ᱠᱟᱱᱟ᱾ ᱟᱹᱣᱨᱤ ᱵᱟᱰᱟᱭᱚᱜᱼᱟ᱾ ᱛᱚᱵᱮ ᱩᱱᱤᱭᱟᱜ ᱡᱟᱦᱟᱸ ᱯᱩᱛᱷᱤ ᱩᱪᱷᱟᱹᱱ ᱮᱱᱟ, ᱵᱟᱦᱟ ᱰᱟᱹᱞᱩᱣᱟᱹ᱾ ᱚᱱᱚᱬᱦᱮ ᱵᱟᱦᱟ ᱰᱟᱹᱞᱩᱣᱟᱹ᱾ ᱦᱮᱸ᱾ ᱚᱱᱟ ᱫᱚ 1936 ᱥᱟᱞ ᱨᱮ᱾ ᱦᱮᱸ, ᱦᱮᱸ᱾ ᱟᱪᱪᱷᱟ, ᱚᱱᱟ ᱵᱟᱦᱟ ᱰᱟᱹᱞᱩᱣᱟᱹ ᱵᱟᱠᱷᱨᱟ ᱫᱚᱞᱟᱝ ᱦᱤᱡᱩᱜᱼᱟ᱾ ᱚᱱᱟ ᱢᱟᱲᱟᱝ ᱨᱮ ᱢᱤᱫᱴᱟᱝ ᱠᱩᱠᱞᱤ ᱟᱢ ᱴᱷᱮᱱᱤᱧ ᱫᱚᱦᱚᱭᱟ᱾ ᱚᱱᱚᱬᱦᱤᱭᱟᱹ ᱯᱟᱣᱩᱞ ᱡᱩᱡᱷᱟᱹᱨ ᱥᱚᱨᱮᱱᱟᱜ ᱚᱱᱚᱬᱦᱮ ᱨᱮᱭᱟᱜ ᱵᱷᱮᱱᱮᱜᱟᱨ ᱫᱚ ᱪᱮᱫ? ᱵᱳᱭᱥᱤᱥᱴᱚ ᱫᱚ ᱪᱮᱫ? ᱯᱟᱣᱩᱞ ᱡᱩᱡᱷᱟᱹᱨ ᱥᱚᱨᱮᱱ ᱟᱭᱢᱟ ᱞᱮᱠᱟᱱᱟᱜ ᱜᱮ ᱚᱞ ᱟᱠᱟᱫᱟᱭ᱾ ᱚᱱᱚᱬᱦᱮ ᱦᱮᱱᱟᱜᱼᱟ, ᱚᱱᱚᱞ ᱦᱮᱱᱟᱜᱼᱟ, ᱠᱟᱹᱦᱱᱤ, ᱜᱟᱭᱟᱱ, ᱟᱭᱢᱟ ᱞᱮᱠᱟᱱᱟᱜ ᱜᱮ᱾ ᱚᱱᱟ ᱠᱚᱫᱚ ᱱᱤᱛ ᱦᱟᱹᱵᱤᱡ ᱵᱟᱝ ᱩᱪᱷᱟᱹᱱ ᱟᱠᱟᱱᱟ᱾ ᱛᱚ ᱚᱱᱚᱬᱦᱮ ᱨᱮᱜᱮ ᱩᱱᱤ ᱫᱚ ᱵᱟᱹᱲᱛᱤ ᱧᱩᱛᱩᱢᱮ ᱦᱟᱹᱨ ᱠᱟᱫᱟ᱾ ᱩᱱᱤᱭᱟᱜ ᱚᱱᱚᱬᱦᱮ ᱨᱮᱫᱚ ᱧᱮᱞᱚᱜ ᱠᱟᱱᱟ ᱥᱤᱨᱡᱚᱱ ᱨᱮᱭᱟᱜ ᱴᱷᱚᱱᱚᱠ ᱴᱷᱚᱥᱚᱠ, ᱫᱩᱞᱟᱹᱲ ᱩᱭᱦᱟᱹᱨ ᱨᱮᱭᱟᱜ ᱦᱮᱲᱮᱢ ᱥᱚᱲᱚᱢ, ᱥᱚᱢᱟᱡᱽ ᱥᱩᱥᱟᱹᱨ ᱨᱮᱭᱟᱜ ᱢᱚᱱ ᱢᱚᱛᱞᱚᱵ, ᱟᱨᱦᱚᱸ ᱟᱭᱢᱟ ᱞᱮᱠᱟᱱᱟᱜ᱾ ᱩᱱᱤᱭᱟᱜ ᱚᱱᱚᱬᱦᱮ ᱨᱮᱭᱟᱜ ᱡᱟᱦᱟᱸ ᱪᱷᱚᱱᱫᱚ ᱜᱟᱵᱟᱱ, ᱠᱟᱛᱷᱟ ᱠᱩᱸᱫᱟᱹᱣ, ᱟᱨ ᱥᱟᱰᱮ ᱡᱚᱲᱟᱣ ᱟᱹᱰᱤ ᱜᱮ ᱢᱚᱸᱡᱽ ᱛᱟᱭᱟ᱾ ᱥᱚᱱᱚᱫᱚᱨ ᱫᱷᱟᱨᱟ ᱦᱚᱸ ᱟᱹᱰᱤ ᱥᱚᱡᱷᱮ ᱟᱨ ᱢᱤᱦᱱᱩᱛ ᱨᱮᱭᱟᱜ ᱠᱟᱱᱟ᱾ ᱩᱱᱤᱭᱟᱜ ᱢᱤᱫᱴᱮᱱ ᱚᱱᱚᱬᱦᱮ, ᱥᱮᱛᱟᱜ, ᱦᱮᱲᱮᱢ, ᱥᱟᱱ ᱥᱤᱸᱜᱟᱹᱲ ᱚᱱᱚᱬᱦᱮ ᱫᱚ ᱜᱷᱟᱹᱲᱤ ᱜᱷᱟᱹᱲᱤ ᱫᱤᱥᱟᱹ ᱦᱤᱡᱩᱜᱼᱟ᱾ ᱱᱚᱣᱟ ᱜᱮᱵᱚᱱ ᱞᱟᱹᱭ ᱫᱟᱲᱮᱭᱟᱜᱼᱟ, ᱢᱚᱦᱟᱫᱮᱵ ᱫᱟ, ᱯᱟᱣᱩᱞ ᱡᱩᱡᱷᱟᱹᱨ ᱥᱚᱨᱮᱱᱟᱜ ᱚᱱᱚᱬᱦᱮ ᱠᱚ ᱛᱟᱞᱟᱛᱮ ᱥᱟᱶᱛᱟ ᱨᱮᱱᱟᱜ ᱢᱤᱫᱴᱟᱝ ᱪᱤᱛᱟᱹᱨ ᱥᱟᱵ ᱨᱟᱠᱟᱵ ᱟᱠᱟᱱᱟ᱾ ᱚᱱᱠᱟᱱ ᱢᱤᱫᱴᱟᱝ ᱥᱟᱶᱛᱟ, ᱡᱟᱦᱟᱸ ᱥᱟᱶᱛᱟ ᱫᱚ ᱞᱟᱛᱟᱨ ᱨᱮ ᱱᱤᱛ ᱫᱷᱟᱹᱵᱤᱡ ᱦᱚᱸ ᱢᱮᱱᱟᱜᱼᱟ, ᱥᱟᱶᱛᱟ ᱨᱮᱱ ᱦᱚᱲ ᱠᱚ ᱪᱮᱸᱜᱷᱟᱣᱱᱟ ᱞᱟᱹᱜᱤᱫ, ᱩᱱᱠᱩ ᱛᱟᱞᱟᱨᱮ ᱪᱮᱛᱚᱱᱟ ᱟᱹᱜᱩ ᱞᱟᱹᱜᱤᱫ ᱢᱤᱫᱴᱟᱝ ᱟᱲᱟᱝ, ᱢᱤᱫᱴᱟᱝ ᱟᱹᱲᱟᱹ ᱚᱱᱚᱬᱦᱤᱭᱟᱹ ᱟᱡᱟᱜ ᱚᱱᱚᱬᱦᱮ ᱛᱟᱞᱟᱛᱮ ᱥᱟᱵ ᱨᱟᱠᱟᱵ ᱟᱠᱟᱫᱟ, ᱟᱭᱟᱜ ᱠᱚᱞᱚᱢ ᱛᱟᱞᱟᱛᱮ ᱥᱟᱵ ᱨᱟᱠᱟᱵ ᱟᱠᱟᱫᱟ᱾ ᱱᱚᱣᱟ ᱫᱚ ᱡᱟᱦᱟᱸ ᱠᱟᱛᱷᱟ ᱟᱢ ᱞᱟᱹᱭ ᱠᱮᱫ ᱛᱟᱵᱚᱱᱟᱢ, 1936 ᱥᱟᱞ ᱨᱮ ᱵᱟᱦᱟ ᱰᱟᱹᱞᱩᱣᱟᱹᱜ ᱧᱩᱛᱩᱢᱟᱱ ᱡᱟᱦᱟᱸ ᱚᱱᱚᱬᱦᱮ ᱯᱚᱛᱚᱵ ᱟᱭᱟᱜ ᱪᱷᱟᱯᱟ ᱥᱚᱫᱚᱨ ᱟᱠᱟᱱᱟ, ᱚᱱᱟ ᱚᱱᱚᱬᱦᱮ ᱯᱚᱛᱚᱵ ᱨᱮᱱᱟᱜ ᱚᱱᱚᱬᱦᱮ ᱠᱚ ᱯᱟᱲᱦᱟᱣ ᱞᱮᱠᱷᱟᱱ ᱱᱚᱣᱟ ᱫᱚᱵᱚᱱ ᱵᱩᱡᱽ ᱧᱟᱢ ᱫᱟᱲᱮᱭᱟᱜᱼᱟ ᱵᱚᱱ, ᱢᱤᱫᱴᱟᱝ ᱥᱚᱢᱟᱡᱽ ᱛᱟᱞᱟᱨᱮ ᱢᱤᱫᱴᱟᱝ ᱥᱚᱪᱮᱛᱚᱱ ᱟᱹᱜᱩ ᱞᱟᱹᱜᱤᱫ, ᱪᱮᱸᱜᱷᱟᱣᱱᱟ ᱟᱹᱜᱩ ᱞᱟᱹᱜᱤᱫ ᱚᱱᱟ ᱪᱮᱸᱜᱷᱟᱣᱱᱟ ᱟᱹᱜᱩ ᱨᱮᱱᱟᱜ ᱠᱟᱛᱷᱟ ᱠᱚᱜᱮ ᱡᱟᱹᱥᱛᱤ ᱠᱟᱨᱛᱮ ᱥᱟᱵ ᱨᱟᱠᱟᱵ ᱟᱠᱟᱫᱟ᱾ ᱟᱨ ᱚᱱᱟ ᱚᱱᱚᱬᱦᱮ ᱠᱚᱨᱮᱱᱟᱜ ᱡᱟᱦᱟᱸ ᱠᱟᱛᱷᱟ ᱠᱚᱢ ᱞᱟᱹᱭ ᱠᱮᱫᱟ, ᱡᱟᱦᱟᱸ ᱫᱚ ᱵᱟᱦᱟ ᱰᱟᱹᱞᱣᱟᱹᱜ ᱚᱱᱚᱬᱦᱮ ᱯᱚᱛᱚᱵ ᱨᱮ ᱢᱮᱱᱟᱜᱼᱟ, ᱯᱟᱹᱣᱨᱡᱟᱹᱲ ᱥᱚᱨᱮᱱᱟᱜ ᱚᱱᱚᱬᱦᱮ ᱠᱚ, ᱚᱱᱟ ᱠᱚ ᱢᱩᱫᱽᱨᱮ ᱥᱮᱛᱟᱜ ᱧᱩᱛᱩᱢᱟᱱ ᱢᱤᱫᱴᱟᱝ ᱡᱟᱦᱟᱸ ᱚᱱᱚᱬᱦᱮ ᱨᱮᱱᱟᱜ ᱠᱟᱛᱷᱟᱢ ᱞᱟᱹᱭᱮᱫ ᱛᱟᱦᱮᱸᱫ, ᱚᱱᱟ ᱚᱱᱚᱬᱦᱮ ᱡᱩᱫᱤ ᱠᱟᱹᱴᱤᱡ ᱚᱬᱦᱮ ᱠᱟᱛᱮ ᱮᱢ ᱞᱟᱹᱭ ᱛᱟᱵᱚᱱᱟ᱾ ᱥᱮᱛᱟᱜ᱾ ᱠᱩᱠᱲᱩᱪᱩᱫ, ᱫᱮᱥᱮ ᱵᱮᱨᱮᱫ ᱯᱮ, ᱥᱤᱢ ᱥᱟᱺᱰᱤ ᱠᱚᱞᱮ ᱠᱷᱚᱱ, ᱠᱤᱥᱱᱤ ᱫᱟᱨᱮ ᱠᱷᱚᱱ, ᱦᱚᱜ ᱦᱚᱠᱟᱱ ᱧᱟᱧᱟᱢ ᱠᱟᱱ, ᱫᱮᱥᱮ ᱵᱮᱨᱮᱫ ᱯᱮ᱾ ᱠᱩᱠᱲᱩᱪᱩᱫ, ᱫᱮᱥᱮ ᱵᱮᱨᱮᱫ ᱯᱮ, ᱥᱤᱧ ᱢᱟ ᱵᱷᱳᱨ ᱠᱟᱹᱢᱤ ᱡᱚᱝ, ᱨᱟᱵᱟᱝ ᱮ ᱢᱟ ᱵᱟᱨᱟᱝ ᱵᱟᱨᱟᱝ, ᱫᱟᱨᱟᱭ ᱠᱟᱱ ᱥᱤᱧ ᱨᱟᱡᱽ, ᱫᱮᱥᱮ ᱵᱮᱨᱮᱫ ᱯᱮ᱾ ᱠᱩᱠᱲᱩᱪᱩᱫ, ᱫᱮᱥᱮ ᱵᱮᱨᱮᱫ ᱯᱮ, ᱪᱮᱬᱮ ᱢᱟᱦᱚ ᱪᱤᱯᱨᱩᱫ, ᱠᱟᱹᱦᱩ ᱢᱟᱦᱚ ᱠᱩᱲᱤᱫ, ᱯᱟᱥᱱᱟᱣ ᱮᱱᱟ ᱪᱟᱹᱨᱤᱭᱟᱹ ᱠᱚᱸᱰ, ᱫᱮᱥᱮ ᱵᱮᱨᱮᱫ ᱯᱮ᱾ ᱠᱩᱠᱲᱩᱪᱩᱫ, ᱫᱮᱥᱮ ᱵᱮᱨᱮᱫ ᱯᱮ, ᱥᱤᱨᱡᱚᱱ ᱢᱟ ᱪᱮᱴᱷᱟᱭᱮᱱ, ᱫᱷᱟᱸᱫᱟ ᱨᱮ ᱫᱷᱩᱨᱟᱹᱣᱮᱱ, ᱠᱩᱲᱤᱭᱟᱹ ᱢᱚᱱ ᱪᱮᱫᱟᱜ ᱦᱳ, ᱫᱮᱥᱮ ᱵᱮᱨᱮᱫ ᱯᱮ᱾ ᱠᱩᱠᱲᱩᱪᱩᱫ, ᱫᱮᱥᱮ ᱵᱮᱨᱮᱫ ᱯᱮ, ᱵᱮᱨᱮᱫ ᱛᱮ ᱯᱷᱟᱨᱱᱟᱣᱚᱜ ᱯᱮ, ᱠᱟᱹᱢᱤ ᱡᱚᱝ ᱮᱦᱚᱵ ᱯᱮ, ᱟᱹᱠᱤᱞ ᱦᱚᱨ ᱯᱟᱸᱡᱟᱭ ᱨᱮ, ᱫᱮᱥᱮ ᱵᱮᱨᱮᱫ ᱯᱮ᱾ ᱠᱩᱠᱲᱩᱪᱩᱫ, ᱫᱮᱥᱮ ᱵᱮᱨᱮᱫ ᱯᱮ, ᱢᱟᱱᱣᱟ ᱦᱳ ᱟᱯᱮ, ᱪᱤᱠᱟᱹᱛᱮ ᱵᱟᱯᱮ ᱵᱩᱡᱽ? ᱞᱟᱦᱟ ᱥᱮᱫ ᱢᱚᱦᱰᱟᱜ ᱨᱮ, ᱫᱮᱥᱮ ᱵᱮᱨᱮᱫ ᱯᱮ᱾ ᱦᱮᱸ, ᱟᱹᱰᱤ ᱱᱟᱯᱟᱭ ᱚᱱᱚᱬᱦᱮ ᱠᱟᱱᱟ᱾ ᱡᱟᱦᱟᱸ ᱠᱟᱛᱷᱟ ᱞᱟᱹᱭ ᱦᱩᱭᱮᱱᱟ, ᱪᱮᱸᱜᱷᱟᱣᱱᱟ ᱨᱮᱱᱟᱜ, ᱪᱮᱛᱚᱱᱟ ᱟᱹᱜᱩ ᱨᱮᱱᱟᱜ ᱢᱤᱫᱴᱟᱝ ᱟᱹᱲᱟᱹ, ᱢᱤᱫᱴᱟᱝ ᱟᱲᱟᱝ ᱚᱱᱚᱬᱦᱤᱭᱟᱹ ᱚᱱᱚᱬᱦᱮ ᱛᱟᱞᱟᱛᱮ ᱯᱷᱩᱴᱮᱞ ᱨᱟᱠᱟᱵ ᱟᱠᱟᱱᱟ᱾ ᱚᱱᱚᱬᱦᱤᱭᱟᱹ ᱯᱟᱹᱣᱩᱞ ᱡᱩᱡᱷᱟᱹᱨ ᱥᱚᱨᱮᱱᱟᱜ ᱢᱤᱫᱴᱟᱝ ᱥᱩᱢᱩᱝ ᱚᱱᱚᱬᱦᱮ ᱯᱚᱛᱚᱵ ᱨᱮᱱᱟᱜ ᱠᱟᱛᱷᱟ ᱜᱮᱵᱚᱱ ᱵᱟᱲᱟᱭᱟ᱾ ᱡᱟᱦᱟᱸ ᱠᱟᱛᱷᱟ ᱞᱟᱹᱭ ᱦᱩᱭᱮᱱᱟ, ᱚᱱᱟ ᱯᱚᱛᱚᱵ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱦᱟ ᱰᱟᱹᱞᱣᱟᱹ᱾ ᱱᱚᱣᱟ ᱫᱚ 1936 ᱥᱟᱞ ᱨᱮ ᱪᱷᱟᱯᱟ ᱥᱚᱫᱚᱨ ᱞᱮᱱᱟ᱾ ᱟᱨ ᱱᱚᱣᱟ ᱚᱱᱚᱬᱦᱮ ᱯᱚᱛᱚᱵ ᱵᱟᱵᱚᱫ ᱛᱮ ᱢᱚᱦᱟᱫᱮᱵ ᱫᱟ ᱟᱨᱚ ᱡᱩᱫᱤ ᱠᱟᱹᱴᱤᱡ ᱮᱢ ᱞᱟᱹᱭ ᱛᱟᱵᱚᱱᱟ᱾ ᱚᱱᱚᱬᱦᱮ ᱵᱟᱦᱟ ᱰᱟᱹᱞᱣᱟᱹ ᱜᱮ ᱦᱩᱭᱩᱜ ᱠᱟᱱᱟ ᱥᱟᱱᱛᱟᱲᱤ ᱯᱟᱹᱨᱥᱤ ᱨᱮᱭᱟᱜ ᱯᱳᱭᱞᱳ ᱢᱤᱫᱴᱮᱱ ᱱᱤᱪᱷᱚᱨᱟ ᱚᱱᱚᱬᱦᱮ ᱯᱩᱛᱷᱤ ᱥᱮ ᱢᱳᱣᱞᱤᱠ ᱠᱟᱵᱽᱭᱚ ᱜᱨᱚᱱᱛᱷᱚ ᱵᱚᱱ ᱢᱮᱱ ᱫᱟᱲᱮᱭᱟᱜᱼᱟ᱾ ᱟᱪᱪᱷᱟ᱾ ᱪᱮᱫᱟᱜ ᱥᱮ ᱚᱱᱟ ᱞᱟᱦᱟ ᱫᱚ ᱟᱨ ᱚᱱᱠᱟᱱᱟᱜ ᱡᱟᱦᱟᱱ ᱯᱩᱛᱷᱤ ᱠᱚ ᱵᱟᱝ ᱧᱮᱞᱚᱜ ᱠᱟᱱᱟ, ᱚᱱᱚᱬᱦᱮ ᱯᱩᱛᱷᱤ᱾ ᱛᱚ ᱚᱱᱟ ᱚᱱᱚᱬᱦᱮ ᱵᱟᱦᱟ ᱰᱟᱹᱞᱣᱟᱹ ᱫᱚ ᱵᱮᱱᱟᱜᱟᱲᱤᱭᱟᱹ ᱢᱤᱥᱚᱱ ᱯᱨᱮᱥ ᱠᱷᱚᱱ ᱨᱳᱢᱟᱱ ᱞᱤᱯᱤ ᱛᱮ ᱩᱪᱷᱟᱹᱱ ᱞᱮᱱᱟ᱾ ᱨᱳᱢᱟᱱ ᱞᱤᱯᱤ ᱛᱮ᱾ ᱨᱳᱢᱟᱱ ᱞᱤᱯᱤ ᱛᱮ᱾ ᱟᱨ ᱯᱳᱭᱞᱳ ᱨᱟᱫᱟ ᱨᱮ ᱚᱱᱟ ᱨᱮᱫᱚ 17 ᱥᱮ 17 ᱜᱚᱴᱮᱡ ᱚᱱᱚᱬᱦᱮ ᱛᱟᱦᱮᱸ ᱠᱟᱱᱟ᱾ ᱟᱨ ᱫᱚᱥᱟᱨ ᱨᱟᱫᱟ ᱨᱮᱫᱚ ᱚᱱᱟᱨᱮ ᱟᱨᱦᱚᱸ ᱢᱤᱫ ᱵᱟᱨ ᱚᱱᱚᱬᱦᱮ ᱥᱮᱞᱮᱫ ᱦᱩᱭ ᱠᱟᱱᱟ᱾ ᱟᱪᱪᱷᱟ᱾ ᱚᱱᱟ ᱚᱱᱚᱬᱦᱮ ᱵᱟᱦᱟ ᱰᱩᱞᱟᱹᱜ ᱯᱩᱛᱷᱤ ᱨᱮ᱾ ᱟᱪᱪᱷᱟ᱾ ᱟᱨ ᱛᱮᱥᱟᱨ ᱨᱟᱸᱫᱟ ᱫᱚ ᱩᱪᱷᱟᱹᱱ ᱟᱠᱟᱱᱟ ᱥᱮ ᱵᱟᱝ, ᱚᱱᱟ ᱫᱚ ᱵᱟᱝ ᱵᱟᱲᱟᱭᱚᱜ ᱠᱟᱱᱟ? ᱵᱟᱝ ᱵᱟᱰᱟᱭ ᱠᱟᱱᱟ᱾ ᱵᱟᱝ ᱵᱟᱰᱟᱭ ᱠᱟᱱᱟ᱾ ᱟᱪᱪᱷᱟ, ᱢᱚᱦᱟᱫᱮᱵ ᱫᱟ, ᱟᱨᱦᱚᱸ ᱵᱚᱱ ᱵᱟᱲᱟᱭ ᱜᱮᱭᱟ, ᱥᱟᱱᱛᱟᱲᱤ ᱥᱟᱶᱦᱮᱫ ᱨᱤᱱᱤᱡ ᱧᱩᱢᱟᱱ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱯᱟᱹᱣᱩᱞ ᱡᱩᱡᱷᱟᱹᱨ ᱥᱚᱨᱮᱱ ᱫᱤᱥᱟᱹ ᱠᱟᱛᱮᱫ ᱡᱟᱹᱱᱤᱡ ᱠᱷᱟᱱ 60 ᱫᱚᱥᱚᱠ ᱨᱮ ᱢᱤᱫᱴᱟᱝ ᱚᱱᱚᱬᱦᱮ ᱚᱞ ᱞᱮᱫ ᱛᱟᱦᱮᱸᱫ᱾ ᱚᱱᱟ ᱚᱱᱚᱬᱦᱮ ᱟᱢ ᱴᱷᱮᱱ ᱢᱮᱱᱟᱜ ᱠᱷᱟᱱ ᱡᱩᱫᱤ ᱠᱟᱹᱴᱤᱡ ᱮᱢ ᱟᱸᱡᱚᱢ ᱟᱵᱚᱱᱟ᱾ ᱯᱟᱹᱣᱩᱞ ᱡᱩᱡᱷᱟᱹᱨ ᱥᱚᱨᱮᱱ᱾ ᱦᱮᱸ᱾ ᱠᱟᱲᱟᱝ ᱧᱩᱛᱟᱹᱛ ᱧᱤᱫᱟᱹ ᱚᱱᱟ ᱡᱚᱠᱷᱟᱱ ᱥᱮᱨᱢᱟ ᱥᱟᱹᱲᱤᱢ ᱨᱮ ᱪᱤᱞᱤ ᱡᱩᱞᱩᱜ? ᱪᱮᱫᱟᱜ ᱜᱮ ᱦᱟᱞᱮᱭ ᱨᱟᱠᱟᱵ ᱟᱠᱟᱱ, ᱰᱟᱠ ᱰᱟᱠ ᱫᱚ ᱦᱟᱞᱮ ᱪᱟᱜ ᱜᱮᱭ ᱧᱮᱞᱚᱜ᱾ ᱛᱩᱱᱩᱢ ᱪᱟᱯᱚ ᱠᱟᱛᱮ ᱯᱟᱹᱨᱥᱤ ᱫᱟᱨᱮ ᱢᱮᱫ ᱫᱟᱜ ᱡᱚᱨᱚ ᱞᱮᱱᱟ ᱚᱠᱚᱭ ᱦᱚᱲᱟᱜ? ᱢᱮᱛᱟᱫ ᱟᱭ ᱢᱤᱨᱩ ᱜᱷᱟᱱᱮ ᱠᱟᱨᱮ, ᱥᱟᱦᱟᱣ ᱠᱮᱫᱟᱭ ᱚᱠᱚᱭ ᱛᱚᱦᱚᱫ ᱦᱟᱲᱟᱜ? ᱥᱮᱨᱢᱟ ᱥᱟᱹᱲᱤᱢ ᱨᱮᱱ ᱥᱚᱨᱮᱱ ᱤᱯᱤᱞ, ᱟᱢᱜᱮ ᱯᱟᱹᱣᱩᱞ ᱡᱩᱡᱷᱟᱹᱨ ᱰᱤᱜᱤ ᱢᱤᱜᱤ, ᱠᱟᱛᱷᱟ ᱠᱩᱸᱫᱟᱹᱣ ᱨᱮᱫᱚ ᱵᱟᱵᱟ ᱫᱟᱹᱠᱷᱤᱞ, ᱠᱩᱲᱟᱹᱣ ᱠᱮᱫᱟᱢ ᱦᱳ ᱞᱤᱜᱤ ᱵᱷᱤᱜᱤ᱾ ᱟᱢᱟᱜ ᱥᱚᱱᱚᱛ ᱠᱟᱹᱢᱤ ᱫᱤᱥᱟᱹᱭ ᱡᱚᱦᱚᱜ, ᱛᱩᱸᱵᱩᱫ ᱦᱤᱡᱩᱜ ᱛᱤᱧ ᱤᱧᱟᱹᱜ ᱵᱚᱦᱚᱜ᱾ ᱟᱹᱰᱤ ᱱᱟᱯᱟᱭ, ᱧᱩᱢᱟᱱ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱱᱚᱣᱟ ᱚᱱᱚᱬᱦᱮ ᱫᱚ ᱯᱟᱹᱣᱩᱞ ᱡᱩᱡᱷᱟᱹᱨ ᱥᱚᱨᱮᱱ ᱫᱤᱥᱟᱹ ᱠᱟᱛᱮᱫ ᱚᱞ ᱞᱮᱫ ᱛᱟᱦᱮᱸᱫ ᱮ, 60 ᱫᱚᱥᱚᱠ ᱨᱮ, ᱱᱚᱝᱠᱟᱱ ᱥᱚᱢᱚᱭ ᱨᱮ᱾ ᱢᱚᱦᱟᱫᱮᱵ ᱫᱟ, ᱯᱟᱹᱣᱩᱞ ᱡᱩᱡᱷᱟᱹᱨ ᱥᱚᱨᱮᱱ ᱵᱟᱵᱚᱫ ᱛᱮ ᱟᱹᱰᱤ ᱵᱟᱝ ᱵᱟᱲᱟᱭᱟᱜ ᱠᱟᱛᱷᱟ ᱠᱚᱢ ᱞᱟᱹᱭ ᱥᱚᱫᱚᱨ ᱠᱮᱫ ᱛᱟᱵᱚᱱᱟ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮᱫ᱾ ᱛᱮᱦᱮᱧᱟᱜ ᱱᱚᱣᱟ ᱜᱟᱞᱢᱟᱨᱟᱣ ᱫᱚ ᱱᱤᱱᱟᱹᱜ ᱫᱷᱟᱹᱵᱤᱡ ᱜᱮᱞᱟᱝ ᱫᱚᱦᱚᱭᱟ᱾ ᱱᱚᱣᱟ ᱜᱚᱱᱚᱝᱟᱱ ᱠᱟᱛᱷᱟ ᱠᱚ ᱞᱟᱹᱭ ᱠᱷᱟᱹᱛᱤᱨ ᱟᱞᱮ ᱯᱟᱦᱴᱟ ᱠᱷᱚᱱ ᱥᱟᱨᱦᱟᱣ ᱞᱮ ᱪᱟᱞᱟᱢ ᱠᱟᱱᱟ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ᱾ ᱢᱟ ᱮᱱᱠᱷᱟᱱ ᱡᱚᱦᱟᱨ᱾ ᱟᱪᱪᱷᱟ, ᱡᱚᱦᱟᱨ᱾ ᱯᱟᱹᱣᱩᱞ ᱡᱩᱡᱷᱟᱹᱨ ᱥᱚᱨᱮᱱ ᱵᱟᱵᱚᱫ ᱛᱮ ᱢᱚᱦᱟᱫᱮᱵ ᱦᱟᱸᱥᱫᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾